ᱡᱚᱦᱟᱨ, ᱤᱧ ᱜᱮ ᱨᱚᱧᱡᱤᱛ ᱥᱚᱨᱮᱱ᱾ ᱱᱚᱣᱟ ᱪᱤᱨᱜᱟᱹᱞ ᱴᱤᱵᱷᱤ ᱟᱠᱷᱲᱟ ᱨᱮ ᱥᱟᱱᱟᱢ ᱧᱮᱧᱮᱞᱤᱭᱟᱹ ᱠᱚᱜᱮ ᱥᱟᱹᱜᱩᱱ ᱫᱟᱨᱟᱢ᱾ ᱛᱮᱦᱮᱧ ᱵᱚᱱ ᱨᱚᱯᱚᱲᱟ ᱚᱱᱠᱟᱱ ᱱᱮᱣᱛᱟ ᱯᱮᱲᱟ ᱥᱚᱸᱜᱮ, ᱡᱟᱦᱟᱸᱭ ᱱᱮᱣᱛᱟ ᱯᱮᱲᱟ ᱟᱨ ᱵᱟᱝᱢᱟ ᱡᱟᱦᱟᱸᱭ ᱯᱟᱹᱴᱷᱩᱣᱟᱹ ᱫᱚ ᱱᱚᱣᱟ ᱚᱞ ᱤᱱᱰᱤᱭᱟ ᱵᱮᱥᱤᱠ ᱞᱮᱠᱟᱛᱮ ᱵᱟᱝᱢᱟ ᱚᱞ ᱤᱱᱰᱤᱭᱟ ᱱᱚᱣᱟ ᱴᱚᱯᱟᱨ ᱟᱠᱟᱱᱟᱭ, ᱡᱟᱦᱟᱸ ᱫᱚ ITI drone technician ᱞᱮᱠᱟᱛᱮ᱾ ᱟᱨ ᱚᱱᱟ ᱠᱷᱟᱹᱛᱤᱨ ᱜᱮ ᱱᱚᱣᱟ ᱪᱤᱨᱜᱟᱹᱞ ᱴᱤᱵᱷᱤ ᱟᱠᱷᱲᱟ ᱨᱮ ᱟᱵᱚ ᱱᱮᱣᱛᱟ ᱯᱮᱲᱟ ᱞᱮᱠᱟᱛᱮ ᱵᱚᱱ ᱫᱟᱨᱟᱢᱮ ᱠᱟᱱᱟ ᱟᱨ ᱵᱟᱝᱢᱟ ᱩᱱᱤ ᱥᱟᱞᱟᱜ ᱵᱚᱱ ᱨᱚᱯᱚᱲᱟ, ᱡᱟᱦᱟᱸᱭᱟᱜ ᱧᱩᱛᱩᱢ ᱫᱚ ᱦᱩᱭᱩᱜ ᱠᱟᱱᱟ ᱥᱩᱢᱚᱱ ᱠᱤᱥᱠᱩ᱾ ᱩᱱᱤ ᱥᱩᱢᱚᱱ ᱠᱤᱥᱠᱩ ᱥᱟᱞᱟᱜ ᱜᱮ ᱟᱵᱚᱱ ᱡᱟᱹᱥᱛᱤ ᱠᱟᱭᱛᱮ ᱱᱚᱣᱟ ᱥᱤᱧᱚᱛ ᱫᱤᱥᱚᱢ ᱨᱮᱱᱟᱜ ᱯᱳᱭᱞᱳ ᱦᱩᱫᱟᱹ ᱟᱨ ᱵᱟᱝᱢᱟ ᱯᱳᱭᱞᱳ ᱴᱷᱟᱶ ᱞᱮᱠᱟᱛᱮ ᱱᱚᱣᱟ ᱥᱤᱨᱯᱟᱹᱭ ᱦᱟᱢᱮᱴ ᱟᱠᱟᱫᱼᱟ, ᱚᱱᱟ ᱤᱫᱤ ᱠᱟᱛᱮᱫ ᱜᱮ ᱡᱟᱹᱥᱛᱤ ᱩᱱᱤ ᱥᱟᱞᱟᱜ ᱵᱚᱱ ᱨᱚᱯᱚᱲᱟ᱾ ᱚᱠᱟ ᱞᱮᱠᱟ ᱨᱮ ᱛᱮᱦᱮᱧ ᱟᱱᱟᱴ ᱮᱴᱠᱮᱴᱚᱬᱮ ᱛᱟᱞᱟᱛᱮ ᱚᱠᱟ ᱞᱮᱠᱟ ᱟᱡ ᱜᱚᱲᱚ ᱥᱚᱯᱚᱦᱚᱫ ᱮ ᱧᱟᱢ ᱞᱮᱫ ᱛᱮ ᱛᱮᱦᱮᱧ ᱱᱚᱝᱠᱟ ᱢᱚᱡᱽ ᱴᱷᱟᱶ ᱨᱮ ᱥᱚᱦᱚᱨ ᱥᱮᱴᱮᱨ ᱞᱮᱱᱟ, ᱚᱱᱟ ᱤᱫᱤ ᱠᱟᱛᱮᱫ ᱜᱮ ᱩᱱᱤ ᱥᱟᱶ ᱵᱚᱱ ᱨᱚᱯᱚᱲᱟ᱾ ᱱᱚᱣᱟ ᱫᱚ ᱯᱚᱞᱚᱢᱮᱱ 4 ᱛᱟᱹᱨᱤᱠᱷ ᱨᱮ ᱱᱚᱝᱠᱟ ᱞᱮᱠᱟᱱ ᱮᱣᱟᱨᱰ ᱢᱟᱨᱟᱝ ᱢᱚᱱᱛᱨᱤ ᱱᱚᱨᱮᱱᱫᱨᱚ ᱢᱳᱫᱤ ᱯᱳᱭᱞᱳ ᱴᱷᱟᱶ ᱨᱮ ᱥᱮᱴᱮᱨ ᱟᱠᱟᱱᱟ ᱟᱨ ᱵᱟᱝᱢᱟ ᱯᱳᱭᱞᱳ ᱥᱤᱨᱯᱟᱹᱭ ᱦᱟᱢᱮᱴ ᱟᱠᱟᱫᱼᱟ᱾ ᱱᱚᱝᱠᱟ ᱞᱮᱠᱟᱜᱮ ᱚᱱᱟ ᱠᱷᱟᱹᱛᱤᱨ ᱜᱮ ᱩᱱᱤ ᱥᱟᱨᱦᱟᱣᱱᱟ ᱪᱟᱞ ᱮᱢ ᱠᱟᱫᱮᱭᱟ᱾ ᱟᱨ ᱚᱱᱟ ᱥᱟᱨᱦᱟᱣᱱᱟ ᱪᱟᱞ ᱮᱢ ᱠᱷᱟᱹᱛᱤᱨ ᱜᱮ ᱚᱱᱟ ᱥᱟᱶ ᱥᱟᱶᱛᱮ ᱟᱨᱦᱚᱸ ᱟᱡ ᱞᱮᱠᱟᱱ ᱯᱟᱹᱴᱷᱩᱣᱟᱹ ᱠᱚᱜᱮ ᱠᱚ ᱛᱟᱦᱮᱸ ᱠᱟᱱᱟ᱾ ᱟᱨ ᱚᱱᱟ ᱤᱫᱤ ᱠᱟᱛᱮᱫ ᱜᱮ ᱡᱟᱹᱥᱛᱤ ᱠᱟᱭᱛᱮ ᱱᱟᱣᱟ ᱫᱤᱞᱞᱤ ᱨᱮᱱᱟᱜ ᱵᱤᱜᱽᱜᱟᱱ ᱢᱚᱧᱪ ᱠᱷᱚᱱ ᱱᱚᱝᱠᱟ ᱞᱮᱠᱟᱱ ᱥᱤᱨᱯᱟᱹ ᱠᱚ ᱮᱢ ᱟᱠᱟᱫᱮᱭᱟ᱾ ᱟᱨ ᱚᱱᱟ ᱴᱷᱟᱶ ᱠᱷᱚᱱ ᱜᱮ ᱦᱮᱡ ᱛᱟᱭᱚᱢ ᱚᱲᱟᱜ ᱨᱮᱱᱟᱜ ᱟᱭᱟᱜ ᱱᱚᱝᱠᱟ ᱞᱮᱠᱟ ᱥᱟᱠᱠᱷᱟᱛᱠᱟᱨ ᱦᱟᱛᱟᱣ ᱦᱩᱭ ᱠᱟᱱᱟ ᱚᱱᱞᱟᱭᱤᱱ ᱛᱮ᱾ ᱚᱱᱟᱨᱮ ᱡᱟᱹᱥᱛᱤ ᱠᱟᱭᱛᱮ ᱟᱭᱟᱜ ᱡᱤᱭᱚᱱ ᱨᱮᱱᱟᱜ ᱱᱟᱜᱟᱢ ᱟᱜᱟᱢ ᱟᱨ ᱵᱟᱝᱢᱟ ᱚᱠᱟ ᱞᱮᱠᱟᱱᱟᱜ ᱜᱚᱲᱚ ᱥᱚᱦᱚᱫ ᱮ ᱧᱟᱢ ᱞᱮᱫ ᱛᱮ ᱛᱮᱦᱮᱧ ᱱᱚᱝᱠᱟᱱ ᱴᱷᱟᱶ ᱨᱮ ᱥᱮᱴᱮᱨ ᱟᱠᱟᱱᱟ᱾ ᱛᱚ ᱫᱮᱞᱟ ᱵᱚᱱ ᱨᱚᱯᱚᱲᱟ ᱩᱱᱤ ᱯᱟᱹᱴᱷᱩᱣᱟᱹ ᱟᱨ ᱵᱟᱝᱢᱟ ᱥᱩᱢᱚᱱ ᱠᱤᱥᱠᱩ ᱥᱟᱞᱟᱜ ᱜᱮ᱾ ᱡᱚᱦᱟᱨ ᱵᱟᱹᱵᱩ, ᱱᱚᱣᱟ ᱪᱤᱨᱜᱟᱹᱞ ᱴᱤᱵᱷᱤ ᱟᱠᱷᱲᱟ ᱨᱮ᱾ ᱡᱚᱦᱟᱨ᱾ ᱛᱟᱦᱞᱮ ᱠᱤᱪᱷᱩ ᱫᱤᱱ ᱢᱟᱲᱟᱝ ᱜᱮ ᱟᱵᱚ ᱵᱚᱱ ᱧᱮᱞ ᱞᱮᱫᱟ ᱱᱚᱣᱟ ᱥᱤᱧᱚᱛ ᱫᱤᱥᱚᱢ ᱨᱤᱱ ᱢᱟᱨᱟᱝ ᱢᱚᱱᱛᱨᱤ ᱱᱚᱨᱮᱱᱫᱨᱚ ᱢᱳᱫᱤ, ᱱᱩᱭ ᱥᱩᱢᱚᱱ ᱠᱤᱥᱠᱩ, ᱡᱟᱦᱟᱸᱭ ᱥᱩᱢᱚᱱ ᱠᱤᱥᱠᱩ ᱫᱚ ᱥᱟᱱᱛᱟᱲ ᱥᱟᱶ ᱥᱟᱶᱛᱮ ᱟᱹᱫᱤᱵᱟᱹᱥᱤ ᱨᱤᱱ ᱜᱚᱨᱵᱚ ᱠᱟᱱᱟᱭ᱾ ᱱᱩᱭ ᱥᱩᱢᱚᱱ ᱠᱤᱥᱠᱩ ᱜᱮ ᱥᱤᱧᱚᱛ ᱫᱤᱥᱚᱢ ᱨᱤᱱ ᱡᱟᱦᱟᱸᱭ ᱢᱟᱨᱟᱝ ᱢᱚᱱᱛᱨᱤ ᱱᱚᱨᱮᱱᱫᱨᱚ ᱢᱳᱫᱤ ᱥᱤᱨᱯᱟᱹᱭ ᱮᱢᱟᱫᱮ ᱛᱟᱦᱮᱸᱫ, ᱡᱟᱦᱟᱸ ᱫᱚ ITI drone technician ᱱᱩᱭ ᱯᱳᱭᱞᱳ ᱴᱷᱟᱶ ᱮ ᱦᱟᱢᱮᱴ ᱟᱠᱟᱫ, ᱚᱱᱟ ᱤᱫᱤ ᱠᱟᱛᱮᱫ᱾ ᱢᱮᱱᱠᱷᱟᱱ ᱩᱱᱤᱭᱟᱜ ᱡᱤᱭᱚᱱ ᱥᱟᱶ ᱥᱟᱶᱛᱮ ᱛᱮᱦᱮᱧ ᱱᱚᱝᱠᱟᱱ ᱴᱷᱟᱶ ᱨᱮ ᱥᱚᱦᱚᱨ ᱥᱮᱴᱮᱨ ᱟᱠᱟᱱᱟ, ᱚᱠᱚᱭ ᱠᱚᱣᱟᱜ ᱚᱵᱚᱫᱟᱱ ᱢᱮᱱᱟᱜᱼᱟ, ᱩᱱᱤᱭᱟᱜ ᱢᱚᱪᱟ ᱠᱷᱚᱱ ᱜᱮᱵᱚᱱ ᱟᱸᱡᱚᱢᱟ᱾ ᱛᱚ ᱤᱭᱟᱹ ᱫᱚ ITI ᱫᱚ ᱠᱚᱨᱟᱣ ᱞᱤᱫᱟᱹᱧ ᱤᱭᱟᱹ ᱠᱷᱚᱱ, ᱴᱟᱞᱤᱜᱚᱸᱡᱽ ᱜᱚᱵᱷᱚᱨᱱᱢᱮᱱᱴ ITI ᱠᱷᱚᱱ᱾ ᱛᱚ ᱚᱸᱰᱮ ᱥᱚᱵᱪᱮᱭᱮ ᱵᱮᱥᱤ ᱚᱵᱚᱫᱟᱱ ᱚᱵᱚᱥᱥᱳᱭ ᱢᱟᱥᱴᱟᱨᱟᱜ ᱜᱮ ᱦᱮᱱᱟᱜᱼᱟ᱾ ᱠᱟᱨᱚᱱ ᱢᱟᱥᱴᱟᱨ ᱠᱚ, ᱢᱟᱱᱮ ᱤᱱᱥᱴᱨᱟᱠᱴᱚᱨ ᱠᱚ ᱵᱟᱝ ᱠᱚ ᱛᱟᱦᱮᱸ ᱞᱮᱠᱷᱟᱡ ᱛᱚ ᱱᱚᱣᱟ ᱡᱟᱭᱜᱟ ᱨᱮᱫᱚ ᱯᱳᱸᱪᱷᱟᱣ ᱫᱚ ᱥᱚᱢᱵᱷᱚᱵ ᱫᱚ ᱵᱟᱝ ᱠᱟᱱᱟ᱾ ᱟᱨ ᱦᱩᱭᱩᱜ ᱠᱟᱱᱟ ᱚᱲᱟᱜ ᱨᱮᱱ ᱥᱟᱯᱳᱨᱴ ᱫᱚ ᱯᱨᱚᱪᱩᱨ ᱛᱟᱦᱮᱸ ᱞᱮᱱᱟ, ᱠᱟᱨᱚᱱ ᱵᱟᱭᱨᱮ ᱠᱚ ᱯᱟᱲᱦᱟᱣ ᱤᱧ, ᱢᱟᱱᱮ ᱚᱲᱟᱜ ᱠᱷᱚᱱ ᱵᱟᱭᱨᱮ ᱯᱟᱲᱦᱟᱣ, ᱠᱳᱞᱠᱟᱛᱟ ᱨᱮ ᱯᱟᱲᱦᱟᱣ ᱢᱟᱱᱮ ᱠᱷᱚᱨᱪᱟ ᱦᱮᱱᱟᱜᱼᱟ, ᱚᱸᱰᱮ ᱛᱟᱦᱮᱸ ᱠᱟᱛᱮ ᱯᱟᱲᱦᱟᱣ ᱫᱚ ᱚᱵᱚᱥᱥᱳᱭ ᱜᱮ ᱠᱷᱚᱨᱪᱟ ᱫᱚ ᱦᱮᱱᱟᱜᱼᱟ ᱯᱨᱚᱪᱩᱨ᱾ ᱛᱚ ᱚᱲᱟᱜ ᱨᱮᱱ ᱦᱚᱲ ᱯᱨᱚᱪᱩᱨ, ᱢᱟᱱᱮ ᱯᱨᱚᱪᱩᱨ ᱠᱚ ᱥᱟᱯᱳᱨᱴ ᱠᱮᱫᱤᱧᱟ, ᱤᱧ ᱠᱟᱠᱩ, ᱤᱧ ᱫᱤᱫᱤ, ᱤᱧ ᱵᱤᱴᱤ, ᱤᱧ ᱵᱟᱵᱟ, ᱤᱧ ᱭᱳ, ᱛᱚ ᱯᱨᱚᱪᱩᱨ, ᱢᱟᱱᱮ ᱯᱨᱚᱪᱩᱨ ᱜᱮ ᱥᱟᱯᱳᱨᱴ ᱤᱧ ᱧᱟᱢ ᱠᱟᱫᱟ ᱚᱲᱟᱜ ᱠᱷᱚᱡ ᱫᱚ᱾ ᱟᱨ ᱮᱢᱱᱤ ᱱᱟᱰᱮ ᱤᱭᱟᱹ ᱠᱷᱚᱡ ᱫᱚ, ᱳᱭᱮᱥᱴ ᱵᱮᱝᱜᱚᱞ ᱠᱷᱚᱡ ᱫᱚ ᱴᱳᱴᱟᱞ ᱥᱟᱛ ᱡᱚᱱ ᱞᱮ ᱪᱟᱞᱟᱣ ᱞᱮᱱᱟ᱾ ᱩᱱᱠᱩ ᱫᱚ ᱡᱮ ᱡᱟᱨ ᱟᱞᱟᱫᱟ ᱟᱞᱟᱫᱟ ᱴᱨᱮᱰ ᱨᱮᱱ ᱠᱚ ᱛᱟᱦᱮᱱᱟ, ᱚᱠᱚᱭ ᱫᱚ ᱢᱮᱥᱤᱱᱤᱥᱴ ᱨᱮᱱ, ᱚᱠᱚᱭ ᱫᱚ ᱠᱚᱯᱟᱨ ᱨᱮᱱ, ᱚᱠᱚᱭ ᱫᱚ IoT ᱨᱮᱱ᱾ ᱛᱚ ᱚᱱᱠᱟ ᱵᱤᱵᱷᱤᱱᱱᱚ ᱵᱷᱟᱜᱽ ᱠᱷᱚᱡ ᱠᱚ ᱪᱟᱞᱟᱣ ᱞᱮᱱᱟ᱾ ᱛᱚ ᱴᱳᱴᱟᱞ ᱚᱞ ᱤᱱᱰᱤᱭᱟ ᱢᱚᱫᱽᱫᱷᱮ ᱦᱩᱭᱩᱜ ᱠᱟᱱᱟ 45 ᱡᱚᱱ ᱠᱚ ᱪᱟᱞᱟᱣ ᱞᱮᱱᱟ, ᱡᱮ ᱡᱟᱨ ᱤᱭᱟᱹ ᱨᱮ᱾ ᱚᱞ ᱤᱱᱰᱤᱭᱟ ᱢᱚᱫᱽᱫᱷᱮ ᱫᱚ ᱵᱟᱝ, ᱩᱱᱠᱩ ᱫᱚ ᱛᱟᱦᱮᱱᱟ ᱠᱚ ᱡᱳᱱ ᱚᱱᱩᱡᱟᱭᱤ, ᱱᱚᱨᱛᱷ ᱡᱳᱱ, ᱥᱟᱣᱩᱛᱷ ᱡᱳᱱ, ᱚᱱᱠᱟ ᱡᱳᱱ ᱚᱱᱩᱡᱟᱭᱤ ᱠᱚ ᱛᱟᱦᱮᱱᱟ ᱳᱭ 43 ᱡᱚᱱ ᱞᱮᱠᱟ᱾ ᱟᱨ ᱚᱞ ᱤᱱᱰᱤᱭᱟ ᱠᱷᱚᱡ ᱞᱮ ᱛᱟᱦᱮᱱᱟ ᱯᱮ ᱛᱷᱮᱠᱮ ᱯᱩᱱ ᱦᱚᱲ ᱞᱮ ᱛᱟᱦᱮᱱᱟ ᱚᱞ ᱤᱱᱰᱤᱭᱟ, ᱡᱮᱦᱮᱛᱩ ᱡᱳᱱ ᱚᱱᱩᱡᱟᱭᱤ ᱦᱩᱭᱩᱜ ᱜᱮᱭᱟ ᱟᱨ ᱴᱳᱴᱟᱞ ᱚᱞ ᱤᱱᱰᱤᱭᱟ ᱢᱚᱫᱽᱫᱷᱮ ᱦᱩᱭᱩᱜ ᱜᱮᱭᱟ᱾ ᱛᱚ ᱰᱨᱳᱱ ᱫᱚ ᱦᱩᱭᱩᱜ ᱠᱟᱱᱟ ᱚᱞ ᱤᱱᱰᱤᱭᱟ ᱢᱚᱫᱽᱫᱷᱮ ᱞᱩᱲᱩ ᱞᱮᱱᱟ᱾ ᱛᱚ ᱚᱱᱟ ᱢᱚᱫᱽᱫᱷᱮ ᱢᱟᱱᱮ ᱚᱞ ᱤᱱᱰᱤᱭᱟ ᱨᱮ ᱡᱚᱛᱚ ᱜᱩᱞᱳ ᱰᱨᱳᱱ ᱴᱮᱠᱱᱤᱥᱤᱭᱟᱱ ᱦᱮᱱᱟᱜᱼᱟ, ᱚᱱᱟ ᱢᱚᱫᱽᱫᱷᱮ ᱴᱚᱯ ᱤᱧ ᱦᱮᱡ ᱮᱱᱟ᱾ ᱟᱨ ᱚᱸᱰᱮ ᱪᱟᱞᱟᱣ ᱨᱮᱱᱟᱜ ᱮᱯᱚᱭᱮᱱᱴᱢᱮᱱᱴ ᱞᱮᱴᱟᱨ ᱫᱚ ᱦᱮᱡ ᱮᱱᱟ ᱤᱭᱟᱹ ᱠᱚᱞᱮᱡᱽ ᱠᱷᱚᱡ ᱜᱮ᱾ ᱟᱞᱮ ᱨᱮᱱ ᱥᱳᱢᱮᱱ ᱯᱚᱱᱰᱤᱛ ᱥᱮᱨ ᱡᱟᱦᱟᱸᱭ ᱦᱮᱱᱟᱭ, ᱩᱱᱤ ᱟᱨᱠᱤ ᱯᱷᱳᱱ ᱠᱟᱛᱮ ᱢᱮᱛᱟ ᱫᱤᱧᱟᱭ ᱡᱮ ᱠᱟᱱᱟ ᱱᱚᱝᱠᱟ ᱟᱢ ᱤᱭᱟᱹ ᱠᱷᱚᱡ ᱦᱮᱡ ᱠᱟᱱ ᱛᱟᱢᱟ, ᱫᱤᱞᱞᱤ ᱠᱷᱚᱡ ᱢᱤᱫᱴᱟᱝ ᱛᱳᱢᱟᱨ ᱢᱟᱱᱮ ᱪᱟᱞᱟᱣ ᱨᱮᱱᱟᱜ ᱢᱤᱫᱴᱟᱝ ᱤᱭᱟᱹ ᱦᱮᱡ ᱮᱱᱟ, ᱢᱟᱱᱮ ᱢᱤᱫᱴᱟᱝ ᱱᱳᱴᱤᱥ ᱦᱮᱡ ᱠᱟᱱᱟ ᱡᱮ ᱱᱚᱝᱠᱟ ᱚᱞ ᱤᱱᱰᱤᱭᱟ ᱢᱚᱫᱽᱫᱷᱮ ᱴᱚᱯᱟᱨ ᱠᱟᱫᱟᱢ᱾ ᱛᱚ ᱥᱳᱢᱮᱱ ᱯᱚᱱᱰᱤᱛ ᱥᱮᱨ ᱜᱮ ᱯᱨᱚᱛᱷᱚᱢᱮ ᱢᱮᱛᱟᱫᱤᱧ ᱛᱟᱦᱮᱸᱫ, ᱟᱨ ᱤᱭᱟᱹ ᱥᱟᱨᱦᱟᱣ ᱞᱤᱫᱤᱧᱟᱭ ᱩᱱᱤ ᱜᱮ ᱯᱨᱚᱛᱷᱚᱢ᱾ ᱟᱨ ᱡᱷᱚᱛᱚ ᱠᱷᱚᱡ ᱵᱮᱥᱤ ᱢᱟᱱᱮ ᱯᱟᱲᱦᱟᱣ ᱫᱤᱠ ᱫᱤᱭᱮ ᱚᱵᱚᱫᱟᱱ ᱫᱚ ᱥᱳᱢᱮᱱ ᱯᱚᱱᱰᱤᱛ ᱥᱮᱨᱟᱜ ᱜᱮ ᱦᱮᱱᱟᱜᱼᱟ᱾ ᱩᱱᱤ ᱢᱟᱱᱮ ᱩᱱᱤ ᱵᱟᱝ ᱛᱟᱦᱮᱸ ᱞᱮᱱᱠᱷᱟᱱ ᱦᱚᱭᱛᱳ ᱱᱚᱣᱟ ᱡᱟᱭᱜᱟ ᱨᱮ ᱵᱟᱹᱧ ᱛᱤᱭᱳᱜ ᱫᱟᱲᱮ ᱠᱮᱭᱟ᱾ ᱟᱨ ᱚᱸᱰᱮ ᱮᱢᱱᱤ ᱡᱷᱚᱛᱚ ᱠᱤᱪᱷᱩ ᱛᱟᱦᱮᱸ ᱛᱷᱮᱠᱮ ᱥᱩᱨᱩ ᱠᱚᱨᱮ ᱡᱟᱛᱟᱭᱟᱛ ᱯᱩᱨᱳᱴᱟ, ᱢᱟᱱᱮ ᱯᱩᱨᱳᱴᱟ ᱜᱮ ᱥᱚᱨᱠᱟᱨᱟᱜ ᱜᱮ ᱛᱟᱦᱮᱱᱟ᱾ ᱯᱩᱨᱳᱴᱟ ᱢᱟᱱᱮ ᱩᱱᱠᱩ ᱜᱮ DGT ᱠᱷᱚᱡ ᱡᱟᱦᱟᱸᱭ ᱠᱚ ᱛᱟᱦᱮᱱᱟ, ᱯᱩᱨᱳ ᱛᱟᱦᱮᱸ ᱠᱷᱚᱨᱪᱟ ᱡᱷᱚᱛᱚ ᱠᱤᱪᱷᱩ ᱟᱞᱮᱭᱟᱜ ᱪᱮᱫ ᱯᱨᱚᱭᱳᱡᱚᱱ ᱵᱟᱝ ᱯᱨᱚᱭᱳᱡᱚᱱ ᱡᱷᱚᱛᱚ ᱠᱤᱪᱷᱩ ᱠᱚ ᱧᱮᱞᱮᱫ ᱛᱟᱦᱮᱸᱫ᱾ ᱟᱨ ᱮᱢᱚᱱᱠᱤ ᱮᱭᱟᱨᱯᱳᱨᱴ ᱨᱮ ᱟᱬᱜᱚ ᱠᱚ ᱯᱚᱨᱡᱚᱱᱛᱚ ᱯᱩᱨᱳᱴᱟ ᱩᱱᱠᱩᱣᱟᱜ ᱜᱮ ᱛᱟᱦᱮᱱᱟ᱾ ᱟᱪᱪᱷᱟ, ᱢᱮᱱᱠᱷᱟᱱ ᱱᱚᱣᱟ ᱴᱷᱟᱶ ᱨᱮ ᱥᱮᱱᱚᱜ ᱞᱟᱹᱜᱤᱫ, ᱱᱚᱣᱟ ᱴᱷᱟᱶ ᱨᱮ ᱥᱮᱴᱮᱨᱚᱜ ᱞᱟᱹᱜᱤᱫ ᱡᱟᱹᱥᱛᱤ ᱠᱟᱭᱛᱮ ᱜᱷᱟᱨᱚᱸᱡᱽ ᱨᱮᱱᱟᱜ ᱚᱵᱚᱫᱟᱱ ᱢᱮᱱᱟᱜᱼᱟ ᱥᱮ ᱩᱱᱠᱩ ᱢᱟᱪᱮᱫ ᱢᱟᱪᱮᱛᱟᱹᱱᱤ ᱢᱮᱱᱫᱚ ITI ᱨᱮ ᱡᱟᱦᱟᱸ ᱨᱮ ᱟᱢᱮᱢ ᱥᱮᱪᱮᱫᱚᱜ ᱠᱟᱱᱟ ᱩᱱᱠᱩ ᱠᱚᱣᱟᱜ ᱚᱵᱚᱫᱟᱱ ᱢᱮᱱᱟᱜᱼᱟ? ᱢᱟᱱᱮ ᱱᱚᱣᱟ ᱞᱟᱭᱤᱱ ᱨᱮ ᱡᱚᱠᱷᱚᱱᱮᱢ ᱦᱮᱡ ᱮᱱᱟ, ᱚᱠᱚᱭ ᱴᱷᱮᱱ ᱚᱱᱠᱟ ᱞᱮᱠᱟᱱ ᱫᱤᱥ ᱦᱩᱫᱤᱥᱮᱢ ᱦᱟᱛᱟᱣ ᱞᱮᱫ ᱛᱮ ᱛᱮᱦᱮᱧ ᱚᱠᱟ ᱠᱮᱞᱟᱥ ᱠᱚ ᱯᱟᱲᱦᱟᱣ ᱯᱚᱨᱮ ᱱᱚᱣᱟ ITI drone technician ᱨᱮᱫᱚ ᱮᱰᱢᱤᱥᱚᱱ ᱮᱢ ᱦᱟᱛᱟᱣ ᱠᱟᱫᱟ ᱵᱚᱭᱦᱟ? ᱟᱨ ᱱᱚᱣᱟ ᱫᱚ ᱦᱩᱭᱩᱜ ᱠᱟᱱᱟ ᱤᱭᱟᱹ ᱯᱚᱨᱤᱧ ᱦᱟᱛᱟᱣ ᱞᱮᱫᱟ, ᱟᱨ ᱜᱨᱮᱡᱩᱭᱮᱥᱚᱱ ᱯᱚᱨ᱾ ᱟᱨ ᱜᱨᱮᱡᱩᱭᱮᱥᱚᱱ ᱞᱟᱦᱟ, ᱢᱟᱱᱮ ᱞᱟᱦᱟ ᱛᱮᱫᱚ ᱢᱤᱫ ᱫᱷᱟᱣ ᱢᱚᱱᱮ ᱦᱩᱭᱩᱜ ᱛᱤᱧ ᱡᱮ 12 ᱯᱚᱨᱤᱧ ᱠᱚᱨᱟᱣᱟ, ᱛᱚᱵᱮ 12 ᱯᱚᱨ ᱫᱚ ᱟᱫᱚ ᱠᱚᱨᱟᱣ ᱵᱟᱝ ᱦᱩᱭᱩᱜ ᱠᱟᱱᱟ᱾ ᱜᱨᱮᱡᱩᱭᱮᱥᱚᱱ ᱯᱚᱨᱤᱧ ᱠᱚᱨᱟᱣ ᱠᱮᱫᱟ᱾ ᱛᱟᱨᱯᱚᱨ ᱟᱨ ᱯᱨᱚᱛᱷᱚᱢ ᱫᱚ ᱢᱤᱫᱴᱟᱝ ᱢᱟᱥᱴᱟᱨ ᱜᱮ ᱢᱮᱛᱟᱫᱤᱧ ᱛᱟᱦᱮᱸᱫ, ᱢᱟᱥᱴᱟᱨ ᱤᱧ ᱵᱟᱵᱟᱭ ᱢᱮᱛᱟᱫᱤᱧ ᱛᱟᱦᱮᱸᱫ, ᱵᱟᱵᱟᱭ ᱢᱮᱛᱟᱫᱮ ᱛᱟᱦᱮᱸᱫ ᱡᱮ ᱵᱟᱵᱟ ᱟᱨᱠᱤ ᱤᱧᱮ ᱢᱮᱛᱟᱫᱤᱧ ᱛᱟᱦᱮᱸᱫ ᱡᱮ ITI ᱠᱚᱨᱟᱣ ᱢᱮ ᱛᱟᱦᱞᱮ, ᱜᱨᱮᱡᱩᱭᱮᱥᱚᱱ ᱛᱚ ᱠᱚᱨᱟᱣ ᱠᱮᱫᱟᱢ, ᱪᱮᱫᱟᱜ ᱫᱩᱲᱩᱵ ᱛᱟᱦᱮᱱᱟᱢ? ᱛᱚ ᱜᱨᱮᱡᱩᱭᱮᱥᱚᱱ ᱠᱚᱨᱟᱣ ᱯᱚᱨ ᱜᱮ ITI ᱛᱚ ᱤᱭᱟᱹ ᱞᱟᱹᱜᱤᱫ ᱤᱧ ᱯᱷᱤᱞᱟᱯ ᱞᱮᱫᱟ, ᱛᱳᱢᱟᱨ ᱯᱨᱚᱛᱷᱚᱢ ᱯᱟᱭᱞᱚᱴ ᱞᱟᱹᱜᱤᱫ ᱤᱧ ᱯᱷᱤᱞᱟᱯ ᱞᱮᱫᱟ, ᱛᱟᱨᱯᱚᱨ ᱦᱩᱭᱩᱜ ᱠᱟᱱᱟ ᱱᱚᱣᱟ ᱴᱮᱠᱱᱤᱥᱤᱭᱟᱱ, ᱵᱟᱨᱭᱟ ᱛᱟᱦᱮᱸ ᱠᱟᱱᱟ ᱛᱚ, ᱯᱟᱭᱞᱚᱴ ᱟᱨ ᱴᱮᱠᱱᱤᱥᱤᱭᱟᱱ ᱨᱮᱱᱟᱜ᱾ ᱛᱚ ᱤᱧ ᱫᱚ ᱴᱮᱠᱱᱤᱥᱤᱭᱟᱱ ᱨᱮ ᱦᱮᱡ ᱞᱮᱱᱟ᱾ ᱛᱚ ᱚᱱᱟ ᱯᱨᱚᱛᱷᱚᱢ ᱴᱟᱞᱤᱜᱚᱸᱡᱽ ᱨᱮ ᱦᱮᱡ ᱞᱮᱱ ᱛᱤᱧᱟ, ᱛᱚ ᱴᱟᱞᱤᱜᱚᱸᱡᱽ ᱨᱮᱜᱮᱧ ᱛᱟᱦᱮᱸ ᱞᱮᱱᱟ, ᱛᱚ ᱚᱸᱰᱮ ᱠᱷᱚᱡ ᱜᱮ ᱠᱚᱨᱟᱣ ᱮᱫ᱾ ᱤᱱᱰᱤᱭᱟ ᱨᱮ ᱴᱚᱯᱟᱨ, ITI drone technician ᱞᱮᱠᱟᱛᱮ ᱟᱢᱟᱜ ᱧᱩᱛᱩᱢ ᱥᱟᱢᱟᱝ ᱨᱮ ᱦᱤᱡᱩᱜ ᱠᱟᱱᱟ, ᱢᱮᱱᱠᱷᱟᱱ ᱟᱢ ᱞᱮᱠᱟ ᱟᱨᱦᱚᱸ ᱡᱟᱦᱟᱸᱭ ᱢᱮᱱᱟᱜ ᱠᱚᱣᱟ, ᱟᱢ ᱨᱮᱱ ᱡᱚᱴᱟᱣ ᱠᱚ ᱥᱮ ᱜᱟᱛᱮ ᱠᱚ, ᱥᱮ ᱱᱚᱣᱟ ᱟᱹᱫᱤᱵᱟᱹᱥᱤ ᱛᱷᱚᱠ ᱨᱮᱱ ᱟᱨ ᱵᱟᱝᱢᱟ ᱥᱟᱱᱛᱟᱲ ᱥᱟᱶᱛᱟ ᱨᱮᱱ ᱡᱟᱦᱟᱸᱭ ᱟᱨᱦᱚᱸ ᱯᱟᱹᱴᱷᱩᱣᱟᱹ ᱠᱚ ᱢᱮᱱᱟᱜ ᱠᱚᱣᱟ, ᱩᱱᱠᱩ ᱪᱮᱫ ᱫᱤᱥ ᱦᱩᱫᱤᱥ ᱮᱢ ᱪᱟᱞ ᱟᱠᱚᱣᱟ? ᱱᱚᱜᱼᱚᱭ ᱡᱮ 8 ᱯᱚᱨᱮ ᱦᱩᱭᱮᱱ, HS ᱯᱚᱨᱮ ᱦᱩᱭᱮᱱ, ᱜᱨᱮᱡᱩᱭᱮᱥᱚᱱ ᱦᱩᱭᱮᱱ, ᱚᱠᱚᱭ ᱫᱚ ᱜᱨᱮᱡᱩᱭᱮᱥᱚᱱ ᱞᱮᱵᱮᱞ ᱨᱮᱫᱚ ᱟᱨᱴᱥ ᱛᱮᱠᱚ ᱥᱮᱪᱮᱫᱚᱜ ᱠᱟᱱᱟ, ᱚᱠᱚᱭ ᱫᱚ ᱚᱱᱟᱨᱥ, ᱚᱠᱚᱭ ᱫᱚ ᱠᱚᱢᱟᱨᱥ, HS ᱯᱚᱨᱮ ᱱᱚᱰᱮ ᱠᱷᱚᱱ ᱵᱤᱵᱷᱟᱜᱽ ᱠᱚ ᱟᱞᱟᱫᱟᱜ ᱠᱟᱱᱟ᱾ ᱢᱮᱱᱠᱷᱟᱱ ᱟᱢᱟᱜ ᱤᱫᱤ ᱠᱟᱛᱮ ᱟᱢ ᱪᱮᱫ ᱮᱢ ᱢᱮᱛᱟ ᱠᱚᱣᱟ ᱩᱱᱠᱩ ᱯᱟᱹᱴᱷᱩᱣᱟᱹ ᱠᱚ? ᱢᱟᱱᱮ HS ᱯᱚᱨᱮ ᱥᱮ ᱜᱨᱮᱡᱩᱭᱮᱥᱚᱱ ᱯᱚᱨᱮ ᱱᱚᱝᱠᱟ ITI ᱛᱮᱠᱚ ᱥᱮᱪᱮᱫ ᱞᱮᱠᱷᱟᱱ ᱛᱟᱲᱟᱛᱟᱲᱤ ᱢᱤᱫᱴᱟᱝ ᱡᱚᱵ ᱠᱚ ᱧᱟᱢ ᱫᱟᱲᱮᱭᱟᱜᱼᱟ, ᱥᱮ ᱱᱚᱝᱠᱟ ᱟᱨᱴᱥ ᱠᱚᱢᱟᱨᱥ ᱛᱮ ᱯᱟᱲᱦᱟᱣ ᱞᱮᱱᱠᱷᱟᱱ ᱱᱚᱝᱠᱟ ᱟᱠᱚᱣᱟᱜ ᱢᱤᱫᱴᱟᱝ ᱡᱤᱭᱚᱱ ᱨᱮᱱᱟᱜ ᱰᱟᱦᱟᱨ ᱠᱚ ᱛᱮᱭᱟᱨ ᱫᱟᱲᱮᱭᱟᱜᱼᱟ, ᱱᱟᱯᱟᱭ ᱰᱟᱦᱟᱨ? ᱟᱢ ᱟᱢᱟᱜ ᱢᱚᱱᱮᱛᱮ ᱪᱮᱫ ᱞᱮᱠᱟᱱᱟᱜ ᱫᱤᱥ ᱦᱩᱫᱤᱥ ᱱᱚᱣᱟ ᱥᱟᱱᱛᱟᱲ ᱥᱟᱶᱛᱟ ᱨᱮᱱ ᱯᱟᱹᱴᱷᱩᱣᱟᱹ ᱠᱚ, ᱟᱢ ᱞᱮᱠᱟᱱᱤᱡ ᱛᱤᱨᱞᱟᱹ ᱡᱟᱦᱟᱸᱭ ᱢᱟᱭ ᱵᱟᱹᱵᱩ ᱠᱚ ᱢᱮᱱᱟᱜ ᱠᱚᱣᱟ, ᱪᱮᱫ ᱫᱤᱥ ᱦᱩᱫᱤᱥ ᱮᱢ ᱪᱟᱞ ᱟᱠᱚᱣᱟ? ᱡᱮᱦᱮᱛᱩ ᱟᱢ ᱢᱤᱫᱴᱟᱝ ᱚᱱᱠᱟᱱ ᱴᱷᱟᱶ ᱨᱮᱢ ᱥᱚᱦᱚᱨ ᱥᱮᱴᱮᱨ ᱟᱠᱟᱱᱟ, ᱡᱟᱦᱟᱸ ᱫᱚ ᱱᱚᱣᱟ ᱥᱤᱧᱚᱛ ᱫᱤᱥᱚᱢ ᱨᱮᱱ ᱢᱟᱨᱟᱝ ᱢᱚᱱᱛᱨᱤ ᱱᱚᱨᱮᱱᱫᱨᱚ ᱢᱳᱫᱤ ᱴᱷᱮᱱ ᱠᱷᱚᱱ ᱦᱚᱸ ᱚᱱᱠᱟ ᱞᱮᱠᱟ ᱟᱢᱟᱜ ᱟᱭᱫᱟᱨ ᱟᱨ ᱵᱟᱝᱢᱟ ᱟᱢ ᱡᱟᱦᱟᱸᱢ ᱠᱟᱹᱢᱤᱭᱮᱫᱟ, ᱚᱱᱟ ᱨᱮᱱᱟᱜ ᱠᱩᱲᱟᱹᱭ ᱮ ᱮᱢᱟᱢ ᱠᱟᱱᱟ᱾ ᱟᱨ ᱢᱟᱱᱮ ᱵᱟᱹᱠᱤ ᱡᱟᱦᱟᱸᱭ ᱠᱚ ᱦᱮᱱᱟᱜ ᱠᱚᱣᱟ, ᱢᱟᱱᱮ ᱱᱚᱣᱟ ᱡᱟᱦᱟᱸᱭ ᱡᱟᱦᱟᱸ ᱴᱤᱡ ᱥᱮᱠᱴᱚᱨ ᱨᱮ ᱦᱮᱱᱟᱭᱟ, ᱢᱟᱱᱮ ᱡᱟᱦᱟᱸᱭ ᱡᱟᱦᱟᱸ ᱱᱤᱭᱮ ᱯᱟᱲᱦᱟᱜ ᱠᱟᱱᱟ, ᱚᱱᱟᱜᱮ ᱵᱮᱥᱴ ᱟᱨᱠᱤ, ᱚᱱᱟᱨᱮ ᱵᱮᱥᱴ ᱮ ᱠᱚᱨᱟᱣ ᱢᱮ᱾ ᱡᱮ ᱱᱚᱣᱟ ᱫᱚ ᱠᱚᱢ ᱠᱟᱱᱟ, ᱱᱚᱣᱟ ᱫᱚ ᱢᱟᱱᱮ ᱵᱟᱹᱧ ᱠᱚᱨᱟᱣᱟ, ᱚᱱᱠᱟ ᱞᱮᱠᱷᱟᱱ ᱫᱚ ᱵᱟᱝ ᱜᱟᱱᱚᱜᱼᱟ᱾ ᱡᱮᱢᱚᱱ ITI ᱫᱚ ᱦᱩᱭᱩᱜ ᱠᱟᱱᱟ, ᱩᱱᱟᱹᱜ ᱢᱟᱱᱮ ᱵᱮᱥᱤ ᱫᱚᱠᱚ, ᱢᱟᱱᱮ ᱵᱮᱥᱤ ᱤᱭᱟᱹ ᱫᱚ ᱵᱟᱝ ᱠᱚ ᱢᱚᱱᱮ ᱜᱮᱭᱟ ᱡᱮ ᱱᱚᱣᱟ ᱫᱚ ᱪᱮᱫ ᱦᱩᱭᱩᱜᱼᱟ ᱠᱚᱨᱟᱣ ᱠᱟᱛᱮ, ᱡᱮᱦᱮᱛᱩ ᱱᱚᱣᱟ ᱫᱚ ᱥᱮᱨᱚᱠᱚᱢ ᱫᱚ ᱵᱟᱝ ᱠᱟᱱᱟ᱾ ᱛᱚ ᱢᱟᱱᱮ ᱡᱟᱦᱟᱸᱭ ᱡᱟᱦᱟᱸ ᱨᱮ ᱦᱮᱱᱟᱭᱟ, ᱚᱱᱟ ᱨᱮᱜᱮ ᱢᱟᱱᱮ ᱵᱮᱥᱴ ᱮ ᱠᱚᱨᱟᱣ ᱢᱟ ᱟᱭᱟᱜ ᱱᱤᱡᱮ᱾ ᱟᱨ ᱮᱢᱱᱤ ᱦᱩᱭᱩᱜ ᱠᱟᱱᱟ, ᱡᱩᱫᱤ ᱢᱟᱱᱮ ᱚᱲᱟᱜ ᱨᱮ ᱡᱩᱫᱤ ᱤᱭᱟᱹ ᱢᱟᱱᱮ ᱪᱮᱫ ᱠᱚ ᱞᱟᱹᱭᱟ, ᱯᱟᱲᱦᱟᱣ ᱫᱤᱠ ᱛᱮ ᱡᱩᱫᱤ ᱫᱚᱢᱮ ᱯᱨᱚᱪᱩᱨ ᱵᱟᱝ ᱥᱟᱯᱳᱨᱴ ᱢᱟ, ᱛᱚ 10 ᱯᱚᱨ ᱦᱚᱸ ᱡᱟᱦᱟᱸᱭ ᱠᱚᱨᱟᱣ ᱨᱮᱱᱟᱜ ᱪᱮᱥᱴᱟᱭ ᱫᱟ, 10 ᱯᱚᱨ ᱦᱚᱸ ᱠᱚᱨᱟᱣ ᱫᱟᱲᱮᱭᱟᱜᱼᱟᱭ᱾ 12 ᱯᱚᱨ ᱦᱚᱸ ᱚᱱᱟ ᱫᱚ ᱟᱭᱟᱜ ᱯᱟᱲᱦᱟᱣ ᱪᱮᱛᱟᱱ ᱨᱮ ᱰᱤᱯᱮᱱᱰ ᱫᱟᱭ, ᱢᱟᱱᱮ ᱪᱮᱠᱟ ᱯᱟᱲᱦᱟᱜ, ᱢᱟᱱᱮ ᱯᱚᱨᱮ ᱛᱮ ᱠᱚᱨᱟᱣ ᱫᱟᱲᱮᱭᱟᱜᱼᱟᱭ ᱥᱮ ᱵᱟᱝ, ᱚᱱᱟ ᱪᱮᱛᱟᱱ ᱨᱮ ᱰᱤᱯᱮᱱᱰ ᱫᱟᱭ᱾ ᱟᱨ ᱮᱢᱱᱤ ITI ᱠᱚᱨᱟᱣ ᱞᱮᱠᱷᱟᱱ ᱫᱚ ᱯᱨᱚᱪᱩᱨ, ᱢᱟᱱᱮ ᱯᱨᱟᱭᱵᱷᱮᱴ ᱥᱮᱠᱴᱚᱨ ᱨᱮᱫᱚ ᱯᱨᱚᱪᱩᱨ, ᱢᱟᱱᱮ ᱠᱷᱩᱞᱟᱹᱣ, ᱢᱟᱱᱮ ᱡᱚᱵ ᱨᱮᱱᱟᱜ ᱚᱯᱥᱮᱱ ᱫᱚ ᱯᱨᱚᱪᱩᱨ ᱛᱟᱦᱮᱱ ᱜᱮᱭᱟ᱾ ᱛᱚ ᱯᱨᱟᱭᱵᱷᱮᱴ ᱥᱮᱠᱴᱚᱨ ᱨᱮᱢ ᱪᱟᱞᱟᱣ ᱫᱟᱲᱮᱭᱟᱜᱼᱟ ᱠᱚ, ᱛᱟᱨᱯᱚᱨ ᱦᱩᱭᱩᱜ ᱠᱟᱱᱟ ᱜᱨᱮᱡᱩᱭᱮᱥᱚᱱ ᱠᱚᱨᱟᱣ ᱯᱚᱨ ᱦᱚᱸ ᱪᱟᱞᱟᱣ ᱫᱟᱲᱮᱭᱟᱜᱼᱟᱭ, ᱠᱟᱨᱚᱱ ᱜᱨᱮᱡᱩᱭᱮᱥᱚᱱ ᱯᱚᱨ ᱠᱷᱚᱱ ᱟᱹᱰᱤ ᱦᱚᱲ ᱢᱟᱱᱮ ᱯᱨᱟᱭᱵᱷᱮᱴ ᱡᱚᱵ, ᱜᱚᱵᱷᱚᱨᱱᱢᱮᱱᱴ ᱡᱚᱵ ᱨᱮᱱᱟᱜ ᱯᱚᱨᱤᱠᱠᱷᱟ ᱠᱚᱦᱚᱸ ᱡᱮᱦᱮᱛᱩ ᱮᱢᱟᱭ, ᱛᱚ ᱯᱨᱟᱭᱵᱷᱮᱴ ᱢᱟᱱᱮ ᱵᱟᱭ ᱪᱟᱱᱥ ᱡᱩᱫᱤ ᱵᱟᱝ ᱦᱩᱭᱩᱜ ᱢᱟ, ᱱᱚᱣᱟ ᱛᱚ ᱜᱚᱵᱷᱚᱨᱱᱢᱮᱱᱴ ᱡᱚᱵ ᱨᱮ ᱡᱩᱫᱤ ᱵᱟᱝ ᱦᱩᱭᱱᱟ, ᱛᱚ ᱦᱩᱭᱩᱜ ᱠᱟᱱᱟ ᱯᱨᱟᱭᱵᱷᱮᱴ ᱡᱚᱵ ᱨᱮ ᱡᱚᱭᱮᱱ ᱫᱟᱲᱮᱭᱟᱜᱼᱟᱭ᱾ ITI ᱟᱨᱠᱤ ᱠᱚᱨᱟᱣ ᱛᱟᱦᱮᱸ ᱞᱮᱠᱷᱟᱱ᱾ ᱱᱚᱰᱮ ᱟᱨᱦᱚᱸ ᱠᱩᱠᱞᱤ ᱨᱟᱠᱟᱵᱚᱜᱼᱟ, ᱟᱭᱢᱟ ᱚᱱᱠᱟᱜᱮ ᱥᱟᱱᱛᱟᱲ ᱯᱟᱹᱴᱷᱩᱣᱟᱹ ᱠᱚ ᱢᱮᱱᱟᱜ ᱠᱚᱣᱟ, ᱢᱤᱫ ᱵᱮᱲᱟ ᱵᱟᱝ ᱠᱚ ᱠᱟᱹᱢᱤ ᱞᱮᱠᱷᱟᱱ ᱟᱠᱚᱣᱟᱜ ᱚᱲᱟᱜ ᱥᱚᱝᱥᱟᱨ ᱦᱚᱸ ᱚᱦᱚ ᱠᱚ ᱪᱟᱞᱟᱣ ᱠᱮᱭᱟ᱾ ᱢᱮᱱᱠᱷᱟᱱ ᱚᱱᱠᱟᱱ ᱵᱮᱲᱟ ᱨᱮᱦᱚᱸ ᱩᱱᱠᱩ ᱯᱟᱹᱴᱷᱩᱣᱟᱹ ᱠᱚᱣᱟᱜ ᱦᱚᱸ ᱟᱸᱥ ᱛᱟᱦᱮᱱᱟ ᱥᱮ ᱠᱩᱠᱢᱩ ᱛᱟᱦᱮᱱᱟ, ᱛᱮᱦᱮᱧ ᱡᱟᱦᱟᱸ ᱟᱞᱮᱨᱮᱱ ᱫᱟᱫᱟ ᱥᱩᱢᱚᱱ ᱠᱤᱥᱠᱩ ᱱᱚᱣᱟ ᱤᱱᱰᱤᱭᱟ ᱨᱮ ᱴᱚᱯᱟᱨ ᱟᱠᱟᱱᱟ ᱟᱨ ᱵᱟᱝᱢᱟ ITI drone technician ᱞᱮᱠᱟᱛᱮ ᱩᱱᱤ ᱞᱮᱠᱟ ᱟᱞᱮᱭᱟᱜ ᱦᱚᱸ ᱱᱚᱣᱟ ᱤᱫᱤ ᱠᱟᱛᱮ ᱥᱮᱪᱮᱫᱚᱜ ᱨᱮᱱᱟᱜ ᱟᱸᱥ ᱢᱮᱱᱟᱜ ᱛᱟᱞᱮᱭᱟ ᱟᱨ ᱟᱞᱮ ᱦᱚᱸ ᱱᱚᱣᱟ ᱤᱫᱤ ᱠᱟᱛᱮ ᱞᱮ ᱯᱟᱲᱦᱟᱣ ᱞᱮᱠᱷᱟᱱ ᱦᱩᱱᱟᱹᱝ ᱢᱤᱫᱴᱟᱝ ᱢᱚᱡᱽ ᱡᱟᱭᱜᱟ ᱞᱮ ᱥᱮᱴᱮᱨ ᱫᱟᱲᱮᱭᱟᱜᱼᱟ᱾ ᱢᱮᱱᱠᱷᱟᱱ ᱩᱱᱠᱩ ᱚᱠᱟ ᱞᱮᱠᱟᱨᱮ ᱚᱱᱟ ᱨᱮᱱᱟᱜ ᱥᱤᱠᱷᱱᱟᱹᱛ ᱠᱚ ᱧᱟᱢ ᱫᱟᱲᱮᱭᱟᱜᱼᱟ ᱥᱮ ᱮᱰᱢᱤᱥᱚᱱ ᱞᱮᱱᱠᱷᱟᱱ ᱟᱢ ᱞᱮᱠᱟᱱ ᱴᱷᱟᱶ ᱨᱮᱠᱚ ᱥᱚᱦᱚᱨ ᱥᱮᱴᱮᱨ ᱫᱟᱲᱮᱭᱟᱜᱼᱟ, ᱪᱮᱫ ᱞᱮᱠᱟ ᱯᱨᱤᱯᱟᱨᱮᱥᱚᱱ ᱦᱟᱛᱟᱣ ᱞᱟᱜᱟᱣ ᱠᱚᱣᱟ ᱟᱨ ᱪᱮᱫ ᱞᱮᱠᱟ ᱥᱮᱪᱮᱫᱚᱜ ᱞᱟᱜᱟᱣ ᱠᱚᱣᱟ, ᱪᱮᱫ ᱞᱮᱠᱟ ᱥᱟᱯᱳᱨᱴ ᱨᱮᱱᱟᱜ ᱞᱟᱹᱠᱛᱤ ᱢᱮᱱᱟᱜᱼᱟ, ᱱᱚᱣᱟ ᱠᱚ ᱤᱫᱤ ᱠᱟᱛᱮ ᱱᱟᱥᱮ ᱞᱟᱹᱭ ᱢᱮ᱾ ᱮᱢᱱᱤ ᱥᱟᱯᱳᱨᱴ ᱛᱚ ᱞᱟᱜᱟᱜᱼᱟ, ᱠᱟᱨᱚᱱ ᱡᱩᱫᱤ ᱚᱲᱟᱜ ᱥᱩᱨ ᱠᱚᱨᱮ ᱦᱩᱭᱩᱜ ᱢᱟ ᱛᱚ ᱴᱷᱤᱠ ᱜᱮᱭᱟ, ᱢᱟᱱᱮ ᱠᱟᱹᱢᱤ ᱦᱚᱸ ᱫᱟᱲᱮᱭᱟᱜ ᱥᱚᱸᱜᱮ ᱯᱟᱲᱦᱟᱣ ᱦᱚᱸ ᱫᱟᱲᱮᱭᱟᱜᱼᱟ, ᱛᱚᱵᱮ ᱠᱟᱹᱴᱤᱡ ᱫᱚ ᱪᱟᱯᱚᱜ ᱜᱮᱭᱟ᱾ ᱟᱨ ᱚᱲᱟᱜ ᱵᱟᱭᱨᱮ ᱠᱚᱨᱮ ᱠᱷᱟᱡ ᱫᱚ ᱦᱩᱭᱩᱜ ᱠᱟᱱᱟ, ᱚᱲᱟᱜ ᱠᱷᱚᱱ ᱡᱩᱫᱤ ᱥᱟᱺᱜᱤᱧ ᱦᱩᱭᱩᱜ ᱢᱟ ᱛᱚ ᱥᱟᱯᱳᱨᱴ ᱛᱚ ᱞᱟᱜᱟᱜᱼᱟ, ᱠᱟᱨᱚᱱ ᱚᱸᱰᱮᱱᱟᱜ ᱠᱷᱚᱨᱪᱟ ᱦᱮᱱᱟᱜ ᱛᱟᱭᱟ᱾ ᱛᱚ ᱟᱨ ᱤᱧ ᱫᱚ ᱦᱩᱭᱩᱜ ᱠᱟᱱᱟ ᱥᱮ, ᱢᱟᱱᱮ ᱯᱚᱨᱤᱠᱠᱷᱟ ᱡᱚᱠᱷᱚᱱ ᱦᱩᱭᱩᱜᱼᱟ, ᱯᱚᱨᱤᱠᱠᱷᱟ ᱟᱨ ᱠᱤᱪᱷᱩ ᱫᱤᱱ ᱞᱟᱦᱟ ᱟᱨᱠᱤ ᱢᱤᱫᱴᱟᱝ ᱠᱳᱢᱯᱟᱱᱤ ᱡᱚᱭᱮᱱ ᱞᱤᱫᱟᱹᱧ, ᱚᱱᱟ ᱫᱚ ᱠᱚᱞᱮᱡᱽ ᱵᱟᱝ ᱠᱚ ᱵᱟᱰᱟᱭᱟ ᱮᱠᱷᱚᱱᱳ ᱡᱚᱫᱤᱭᱳ, ᱛᱚ ᱵᱮᱥᱤ ᱦᱚᱲ ᱫᱚ ᱵᱟᱝ ᱠᱚ ᱵᱟᱰᱟᱭᱟ ᱡᱮ ᱢᱤᱫᱴᱟᱝ ᱠᱳᱢᱯᱟᱱᱤ ᱡᱚᱭᱮᱱ ᱞᱮᱫᱟ ᱵᱚᱞᱮ᱾ ᱚᱸᱰᱮ 3-4 ᱢᱟᱥ ᱟᱨᱠᱤ ᱠᱟᱹᱢᱤ ᱞᱤᱫᱟᱹᱧ, 9 ᱛᱷᱮᱠᱮ 10 ᱜᱷᱚᱱᱴᱟ, 11 ᱜᱷᱚᱱᱴᱟ ᱞᱮᱠᱟ ᱠᱟᱹᱢᱤ ᱦᱩᱭ ᱠᱚᱜᱼᱟ, ᱟᱨ ᱟᱹᱭᱩᱵ ᱵᱮᱲᱟ ᱯᱟᱲᱦᱟᱣ ᱠᱚᱜ ᱟᱹᱧ᱾ ᱛᱚ ᱚᱱᱠᱟ ᱛᱮᱜᱮ ᱮᱠᱡᱟᱢ ᱫᱚ ᱚᱱᱠᱟ ᱛᱮᱜᱮ ᱮᱢ ᱞᱤᱫᱟᱹᱧ᱾ ᱟᱨ ᱮᱠᱡᱟᱢ ᱨᱮᱱᱟᱜ 3-4 ᱢᱟᱥ ᱞᱟᱦᱟ ᱮᱢ ᱞᱤᱫᱟᱹᱧ, ᱫᱤᱭᱮ ᱮᱠᱡᱟᱢ ᱪᱟᱵᱟᱭᱮᱱᱟ, ᱫᱤᱭᱮ ᱚᱱᱟ ᱠᱳᱢᱯᱟᱱᱤ ᱦᱚᱸ ᱟᱲᱟᱜ ᱠᱤᱫᱟᱹᱧ, ᱡᱮᱦᱮᱛᱩ ᱚᱱᱟ ᱨᱮᱱᱟᱜ ᱤᱭᱟᱹ ᱫᱚ ᱢᱟᱱᱮ ᱵᱮᱛᱚᱱ ᱫᱚ ᱠᱟᱹᱴᱤᱡ ᱠᱚᱢ ᱛᱟᱦᱮᱸ ᱞᱮᱱᱟ, ᱛᱚ ᱟᱲᱟᱜ ᱦᱩᱭᱱᱟ᱾ ᱟᱨ ᱚᱱᱟ ᱵᱮᱥᱤᱨ ᱵᱷᱟᱜᱽ ᱜᱮ ᱤᱭᱟᱹ ᱞᱟᱹᱜᱤᱫ ᱠᱟᱹᱢᱤ ᱛᱟᱦᱮᱸ ᱚᱸᱰᱮ ᱫᱚ ᱦᱩᱭᱩᱜ ᱠᱟᱱᱟ, ᱚᱱᱟ ᱡᱟᱦᱟᱸ ᱨᱩᱢ ᱨᱮᱱᱴ ᱢᱮᱱᱟᱜᱼᱟ, ᱚᱱᱟ ᱨᱩᱢ ᱨᱮᱱᱴ ᱟᱨᱠᱤ ᱮᱢ ᱞᱟᱹᱜᱤᱫ ᱤᱧ ᱠᱟᱹᱢᱤ ᱛᱟᱦᱮᱸ ᱚᱸᱰᱮ ᱫᱚ᱾ ᱛᱚ ᱡᱩᱫᱤ ᱢᱟᱱᱮ ᱯᱟᱲᱦᱟᱣ ᱨᱮᱱᱟᱜ ᱢᱚᱱᱮ ᱠᱷᱟᱡ ᱛᱚ ᱯᱟᱲᱦᱟᱣ ᱫᱚ ᱜᱟᱱᱚᱜᱼᱟ, ᱠᱟᱹᱢᱤ ᱠᱟᱛᱮ ᱨᱮᱦᱚᱸ ᱯᱟᱲᱦᱟᱣ ᱫᱚ ᱜᱟᱱᱚᱜᱼᱟ᱾ ᱱᱤᱛ ᱛᱟᱦᱞᱮ ᱟᱢ ᱱᱚᱝᱠᱟ ᱞᱮᱠᱟ ᱡᱟᱦᱟᱸᱭ ᱱᱩᱭ ᱥᱩᱢᱚᱱ ᱠᱤᱥᱠᱩ ᱟᱢ ᱵᱟᱹᱵᱩ, ᱱᱚᱝᱠᱟ ᱞᱮᱠᱟ ᱥᱩᱡᱳᱜᱽ ᱥᱩᱵᱤᱫᱷᱟᱢ ᱧᱟᱢ ᱮᱫᱟ, ᱱᱚᱝᱠᱟ ᱞᱮᱠᱟ ᱢᱟᱱᱮ ᱮᱣᱟᱨᱰ ᱮᱢ ᱧᱟᱢ ᱮᱫᱟ, ᱵᱷᱟᱨᱚᱛ ᱫᱤᱥᱚᱢ ᱡᱟᱦᱟᱸᱭ ᱥᱚᱨᱠᱟᱨ ᱢᱮᱱᱟᱜ ᱠᱚᱣᱟ, ᱱᱩᱠᱩ ᱥᱟᱶ ᱥᱟᱶᱛᱮ ᱟᱨ ᱛᱤᱱᱟᱹᱜ ᱜᱟᱛᱮ ᱜᱟᱶᱛᱟ ᱱᱚᱝᱠᱟ ᱞᱮᱠᱟ ᱥᱟᱨᱦᱟᱣᱱᱟ ᱠᱚ ᱪᱟᱞᱟᱢ ᱠᱟᱱᱟ? ᱦᱮᱸ, ᱮᱢᱱᱤ ᱟᱞᱮᱨᱮᱱ ᱡᱟᱦᱟᱸᱭ ᱥᱠᱩᱞ ᱠᱚᱨᱮᱧ ᱯᱟᱲᱦᱟᱣ ᱠᱟᱱᱟ, ᱩᱱᱠᱩ ᱢᱟᱥᱴᱟᱨ ᱜᱚᱝᱠᱮ ᱠᱚᱠᱚ ᱦᱮᱡ ᱞᱮᱱᱟ᱾ ᱛᱟᱨᱯᱚᱨ ᱟᱨᱦᱚᱸ ᱡᱟᱦᱟᱸᱭ ᱴᱤᱭᱩᱥᱚᱱ ᱠᱚᱠᱚ ᱛᱟᱦᱮᱱ, ᱡᱟᱦᱟᱸᱭ ᱠᱚ ᱴᱷᱮᱱ ᱴᱤᱭᱩᱥᱚᱱ ᱠᱚ, ᱢᱟᱱᱮ ᱴᱤᱭᱩᱥᱚᱱᱤ ᱯᱟᱲᱦᱟᱣ ᱨᱮᱱᱟᱜ ᱩᱱᱠᱩ ᱥᱮᱨ ᱠᱚᱦᱚᱸ ᱠᱚ ᱦᱮᱡ ᱞᱮᱱᱟ᱾ ᱩᱱᱠᱩ ᱴᱷᱮᱱ ᱩᱱᱠᱩ ᱯᱨᱚᱪᱩᱨ, ᱢᱟᱱᱮ ᱯᱨᱚᱪᱩᱨ ᱟᱨᱠᱤ ᱥᱚᱢᱢᱟᱱ ᱠᱚ ᱮᱢᱟᱫᱤᱧᱟ᱾ ᱟᱨ ᱪᱮᱫ ᱠᱚ ᱞᱟᱹᱭᱟ, ᱢᱟᱱᱮ ᱟᱪᱪᱷᱟ, ᱱᱤᱛ ᱛᱟᱦᱞᱮ ᱟᱢᱟᱜ ᱪᱮᱫ ᱞᱮᱠᱟ ᱟᱸᱥ ᱠᱩᱠᱢᱩ ᱢᱮᱱᱟᱜ ᱛᱟᱢᱟ? ᱱᱚᱜᱼᱚᱭ ᱡᱮ ᱱᱚᱝᱠᱟ ᱞᱮᱠᱟ ᱥᱤᱨᱯᱟᱹ ᱠᱚᱦᱚᱸᱢ ᱧᱟᱢ ᱮᱫᱟ, ᱥᱟᱨᱦᱟᱣᱱᱟ ᱠᱚᱦᱚᱸ ᱪᱟᱞᱟᱢ ᱠᱟᱱᱟ, ᱛᱟᱦᱞᱮ ᱱᱤᱛ ᱥᱴᱟᱰᱤ ᱥᱟᱶ ᱥᱟᱶᱛᱮ ᱟᱨ ᱚᱱᱠᱟ ᱞᱮᱠᱟ ᱪᱮᱫ ᱞᱮᱠᱟᱱ ᱴᱷᱟᱶ ᱨᱮ ᱥᱚᱦᱚᱨ ᱥᱮᱴᱮᱨᱚᱜ ᱞᱟᱹᱜᱤᱫ ᱚᱱᱠᱟ ᱞᱮᱠᱟ ᱟᱢᱟᱜ ᱠᱩᱠᱢᱩ ᱢᱮᱱᱟᱜᱼᱟ ᱥᱮ ᱱᱤᱛ ᱚᱱᱠᱟ ᱞᱮᱠᱟ ᱡᱟᱦᱟᱱᱟᱜ ᱠᱟᱹᱢᱤ ᱨᱮ ᱡᱚᱯᱲᱟᱣ ᱢᱮᱱᱟᱜ ᱢᱮᱭᱟ? ᱮᱠᱷᱚᱱ ᱟᱯᱟᱛᱚᱛᱚ ᱱᱚᱣᱟ ᱡᱟᱦᱟᱸ ᱱᱟᱣᱟ ᱴᱮᱠᱱᱳᱞᱚᱡᱤ ᱟᱨᱚ ᱢᱟᱱᱮ ᱱᱚᱛᱩᱱ ᱱᱚᱛᱩᱱ ᱴᱮᱠᱱᱳᱞᱚᱡᱤ ᱢᱟᱱᱮ ᱟᱨᱚ ᱡᱟᱱᱟᱣ, ᱢᱟᱱᱮ ᱟᱨᱚ ᱢᱟᱱᱮ ᱡᱟᱱᱟᱣ ᱞᱟᱹᱜᱤᱫ, ᱪᱮᱫ ᱠᱚ ᱞᱟᱹᱭᱟ, ᱢᱟᱱᱮ ᱟᱨᱚ ᱚᱱᱟ ᱴᱮᱠᱱᱳᱞᱚᱡᱤ ᱵᱤᱥᱚᱭ ᱨᱮ ᱤᱧ ᱵᱟᱰᱟᱭ ᱤᱧ ᱪᱟᱹᱭ ᱠᱟᱱᱟ ᱡᱮ ᱱᱟᱣᱟ ᱱᱟᱣᱟ ᱡᱟᱦᱟᱸ ᱴᱮᱠᱱᱳᱞᱚᱡᱤ ᱦᱤᱡᱩᱜ ᱠᱟᱱᱟ, ᱢᱟᱱᱮ ᱪᱮᱫᱠᱟ ᱠᱟᱹᱢᱤ ᱜᱮ ᱚᱱᱟ ᱞᱤᱭᱮ᱾ ᱛᱚ ᱮᱠᱷᱚᱱ ᱫᱚ ᱡᱮᱦᱮᱛᱩ ᱰᱨᱳᱱ ᱱᱤᱭᱮ ᱜᱮ ᱦᱮᱱᱟᱜᱼᱟ, ᱛᱚ ᱮᱠᱷᱚᱱ ᱫᱚ ᱦᱩᱭᱩᱜ ᱠᱟᱱᱟ ᱩᱰᱟᱹᱣ ᱤᱧ ᱥᱮᱬᱟᱭᱮᱫᱟ᱾ ᱡᱮᱦᱮᱛᱩ ᱟᱞᱮ ᱫᱚ ᱴᱮᱠᱱᱤᱥᱤᱭᱟᱱ ᱞᱮ ᱛᱟᱦᱮᱱᱟ, ᱛᱚ ᱩᱰᱟᱹᱣ ᱫᱚ ᱵᱟᱞᱮ ᱥᱮᱬᱟ ᱟᱠᱟᱫᱟ᱾ ᱡᱩᱫᱤ ᱚᱱᱟ ᱨᱮᱦᱚᱸ ᱠᱚ ᱥᱮᱬᱟ ᱦᱚᱪᱚᱱᱟ, ᱛᱚᱵᱮ ᱚᱸᱰᱮ ᱫᱚ ᱢᱟᱱᱮ ᱥᱮᱬᱟ ᱵᱟᱝ ᱦᱩᱭ ᱠᱟᱱᱟ ᱩᱰᱟᱹᱣ ᱴᱟᱜ᱾ ᱛᱚ ᱱᱚᱰᱮ ᱦᱮᱡ ᱠᱟᱛᱮ ᱫᱚ ᱮᱢᱱᱤ ᱥᱮᱬᱟ ᱦᱩᱭᱩᱜ ᱠᱟᱱᱟ᱾ ᱟᱨ ᱮᱢᱱᱤ ᱛᱚ ᱰᱤᱯᱞᱳᱢᱟ ᱠᱚᱨᱟᱣ ᱨᱮᱱᱟᱜ ᱤᱪᱪᱷᱟ ᱦᱮᱱᱟᱜᱼᱟ᱾ ᱰᱤᱯᱞᱳᱢᱟ, ᱢᱟᱱᱮ ᱱᱚᱣᱟ ᱪᱮᱛᱟᱱ ᱨᱮ, ᱱᱚᱣᱟ ᱴᱮᱠᱱᱳᱞᱚᱡᱤ ᱪᱮᱛᱟᱱ ᱨᱮ ᱡᱮᱦᱮᱛᱩ ᱮᱠᱷᱚᱱᱳ ᱟᱹᱣᱨᱤ ᱦᱤᱡᱩᱜᱼᱟ, ᱛᱚ ᱱᱚᱣᱟ ᱴᱮᱠᱱᱳᱞᱚᱡᱤ ᱪᱮᱛᱟᱱ ᱨᱮ ᱡᱚᱠᱷᱚᱱ ᱜᱮ ᱰᱤᱯᱞᱳᱢᱟ ᱦᱮᱡ ᱜᱚᱫᱚᱜᱼᱟ, ᱛᱚᱠᱷᱚᱱ ᱱᱚᱣᱟ ᱪᱮᱛᱟᱱ ᱨᱮ ᱰᱤᱯᱞᱳᱢᱟ ᱠᱚᱨᱟᱣ ᱤᱪᱪᱷᱟᱹ ᱦᱮᱱᱟᱜᱼᱟ᱾ ᱚᱱᱠᱟ ᱞᱮᱠᱟ ᱟᱨᱦᱚᱸ ᱡᱟᱦᱟᱸ ᱠᱟᱹᱢᱤ ᱨᱮᱭᱟᱜ ᱢᱮᱱᱟᱜ ᱛᱚ ᱵᱚᱭᱦᱟ, ᱱᱚᱣᱟ ᱰᱨᱳᱱ ᱴᱮᱠᱱᱤᱠᱮᱞ ᱨᱮᱱ ᱡᱟᱦᱟᱸ ᱰᱨᱳᱱ ᱴᱮᱠᱱᱤᱥᱤᱭᱟᱱ ᱞᱮᱠᱟᱛᱮ ᱟᱢ ᱯᱳᱭᱞᱳ ᱴᱷᱟᱶ ᱮᱢ ᱦᱟᱢᱮᱴ ᱠᱮᱜᱼᱟ, ᱚᱱᱠᱟ ᱞᱮᱠᱟ ᱵᱮᱥᱤᱠ ᱪᱮᱫ ᱡᱤᱱᱤᱥ ᱠᱚ ᱵᱟᱰᱟᱭ ᱞᱮᱠᱷᱟᱱ ᱱᱚᱝᱠᱟᱱ ᱢᱤᱫᱴᱟᱝ ᱢᱚᱡᱽ ᱴᱷᱟᱶ ᱨᱮᱠᱚ ᱥᱚᱦᱚᱨ ᱥᱮᱴᱮᱨ ᱫᱟᱲᱮᱭᱟᱜᱼᱟ? ᱢᱟᱱᱮ ᱚᱱᱠᱟ ᱞᱮᱠᱟᱱᱟᱜ ᱚᱱᱟᱨᱮ ᱡᱟᱦᱟᱱᱟᱜ ᱠᱨᱟᱭᱴᱮᱨᱤᱭᱟ ᱢᱮᱱᱟᱜᱼᱟ ᱠᱤ? ᱱᱚᱣᱟ ᱱᱚᱣᱟ ᱠᱚᱫᱚ ᱟᱢ ᱫᱚ ᱵᱟᱰᱟᱭ ᱜᱮ ᱞᱟᱜᱟᱣ ᱢᱮᱭᱟ, ᱛᱮᱦᱮᱧ ᱟᱢ ᱚᱠᱟ ᱞᱮᱠᱟᱨᱮᱢ ᱴᱚᱯᱟᱨ ᱮᱱᱟ, ᱚᱱᱟ ᱠᱚ ᱤᱫᱤ ᱠᱟᱛᱮ ᱢᱤᱫ ᱵᱟᱨ ᱠᱟᱛᱷᱟ᱾ ᱤᱧ ᱫᱚ ᱦᱩᱭᱩᱜ ᱠᱟᱱᱟ ᱮᱢᱱᱤ ᱟᱨᱴᱥ ᱵᱮᱠᱜᱨᱟᱣᱩᱱᱰ ᱠᱷᱚᱱ ᱦᱮᱱᱟᱹᱧᱟ᱾ ᱤᱧ ᱢᱟᱱᱮ ᱯᱩᱨᱟᱹᱴᱟ ᱜᱮ ᱟᱨᱴᱥ ᱵᱮᱠᱜᱨᱟᱣᱩᱱᱰ ᱛᱤᱧ, ᱛᱚ ᱦᱩᱭᱩᱜ ᱠᱟᱱᱟ ᱯᱨᱚᱛᱷᱚᱢ ᱯᱨᱚᱛᱷᱚᱢ ᱫᱚ ᱯᱨᱚᱪᱩᱨ ᱚᱥᱩᱵᱤᱫᱷᱟ ᱦᱩᱭ ᱞᱮᱱᱟ, ᱡᱮᱦᱮᱛᱩ ᱟᱨᱴᱥ ᱠᱷᱚᱱ ᱦᱚᱴᱟᱛ ᱠᱚᱨᱮ ᱱᱚᱣᱟ ᱨᱮ ᱡᱚᱠᱷᱚᱱ ᱢᱟᱱᱮ ᱵᱮᱥᱤᱠ ᱡᱤᱱᱤᱥ ᱠᱚ, ᱡᱟᱦᱟᱸ ᱤᱞᱮᱠᱴᱨᱤᱠ ᱨᱮᱱᱟᱜ ᱡᱟᱦᱟᱸ ᱵᱮᱥᱤᱠ ᱡᱤᱱᱤᱥ ᱠᱚ, ᱛᱚ ᱱᱟᱣᱟ ᱱᱟᱣᱟ ᱵᱟᱰᱟᱭ ᱨᱮᱫᱚ ᱯᱨᱚᱛᱷᱚᱢ ᱫᱚ ᱠᱟᱹᱴᱤᱡ ᱫᱚ ᱤᱭᱟᱹ ᱫᱚ ᱦᱩᱭᱩᱜᱼᱟ, ᱚᱥᱩᱵᱤᱫᱷᱟ ᱫᱚ ᱦᱩᱭᱩᱜᱼᱟ᱾ ᱛᱚ ᱟᱥᱛᱮ ᱟᱥᱛᱮ ᱴᱷᱤᱠ ᱜᱚᱫᱚᱜᱼᱟ, ᱢᱟᱱᱮ ᱯᱚᱨᱮ ᱛᱮ ᱯᱟᱲᱦᱟᱣ ᱯᱟᱲᱦᱟᱣ ᱛᱮ, ᱯᱟᱲᱦᱟᱣ ᱯᱟᱲᱦᱟᱣ ᱛᱮ ᱚᱱᱟ ᱡᱤᱱᱤᱥ ᱞᱤᱭᱮ ᱟᱨᱦᱚᱸ ᱮᱠᱥᱯᱮᱨᱤᱢᱮᱱᱴ ᱠᱚᱨᱟᱣ ᱠᱚᱨᱟᱣ ᱛᱮ᱾ ᱟᱨ ᱡᱟᱦᱟᱸᱭ ᱠᱳᱥᱤᱠ ᱥᱟᱨ ᱮ ᱛᱟᱦᱮᱱᱟᱭ, ᱢᱟᱱᱮ ᱟᱞᱮ ᱡᱟᱦᱟᱸᱭ ᱰᱨᱳᱱ ᱮ ᱯᱟᱲᱦᱟᱣ ᱠᱮᱫᱮᱭᱟᱭ ᱠᱳᱥᱤᱠ ᱥᱟᱨ, ᱛᱚ ᱩᱱᱤ ᱦᱩᱭᱩᱜ ᱠᱟᱱᱟ ᱯᱨᱚᱪᱩᱨ ᱟᱞᱮ ᱪᱮᱛᱟᱱ ᱨᱮ ᱠᱷᱟᱴᱟᱣ ᱠᱚᱣᱟᱭ, ᱢᱟᱱᱮ ᱚᱱᱟ ᱵᱮᱥᱤᱠ ᱡᱤᱱᱤᱥ ᱠᱚ ᱵᱟᱰᱟᱭ ᱦᱚᱪᱚ ᱞᱟᱹᱜᱤᱫ, ᱡᱮᱦᱮᱛᱩ ᱟᱞᱮ ᱟᱨᱴᱥ ᱵᱮᱠᱜᱨᱟᱣᱩᱱᱰ ᱠᱷᱚᱱ ᱞᱮ ᱛᱟᱦᱮᱱᱟ᱾ ᱦᱩᱰᱤᱧ ᱵᱤᱫᱟᱹᱞ ᱨᱮ ᱡᱚᱠᱷᱚᱱᱮᱢ ᱥᱮᱪᱮᱫᱚᱜ ᱠᱟᱱ ᱛᱟᱦᱮᱸᱫ, ᱩᱱ ᱚᱠᱛᱚ ᱨᱮ ᱚᱱᱠᱟ ᱞᱮᱠᱟᱱᱟᱜ ᱟᱸᱥ ᱠᱩᱠᱢᱩ ᱛᱟᱦᱮᱸ ᱞᱮᱱ ᱛᱟᱢᱟ? ᱛᱮᱦᱮᱧ 11, 12 ᱯᱚᱨᱮ ᱥᱮ ᱜᱨᱮᱡᱩᱭᱮᱥᱚᱱ ᱯᱚᱨᱮ ᱱᱚᱝᱠᱟ ᱞᱮᱠᱟ ᱥᱤᱧᱚᱛ ᱫᱤᱥᱚᱢ ᱨᱮᱱ ᱯᱳᱭᱞᱳ ᱴᱷᱟᱶ ᱨᱮᱧ ᱥᱮᱴᱮᱨ ᱫᱟᱲᱮᱭᱟᱜᱼᱟ, ᱱᱚᱣᱟ ᱴᱮᱠᱱᱤᱥᱤᱭᱟᱱ ᱤᱫᱤ ᱠᱟᱛᱮ ᱱᱚᱝᱠᱟ ᱞᱮᱠᱟ ᱠᱤ ᱟᱢ ᱡᱟᱦᱟᱸ ᱛᱤᱥ ᱚᱱᱠᱟ ᱞᱮᱠᱟ ᱠᱩᱠᱢᱩᱢ ᱧᱮᱞ ᱞᱮᱜᱼᱟ? ᱥᱮ ᱤᱧ ITI ᱤᱧ ᱠᱚᱨᱟᱣᱟ, ᱰᱨᱳᱱ ᱴᱮᱠᱱᱤᱥᱤᱭᱟᱱ, ᱱᱚᱣᱟ ᱤᱫᱤ ᱠᱟᱛᱮ? ᱵᱟᱝ, ᱱᱚᱣᱟ ᱱᱤᱭᱮ ᱫᱚ ᱦᱩᱭᱩᱜ ᱠᱟᱱᱟ ᱛᱤᱥ ᱦᱚᱸ ᱠᱩᱠᱢᱩ ᱫᱚ ᱵᱟᱝ ᱛᱟᱦᱮᱸ ᱞᱮᱱᱟ᱾ ᱟᱨ ᱤᱧᱟᱹᱜ ᱫᱚ ᱠᱩᱠᱢᱩ ᱫᱚ ᱛᱟᱦᱮᱸ ᱞᱮᱱᱟ ᱦᱩᱭᱩᱜ ᱠᱟᱱᱟ ᱟᱨᱢᱤ ᱱᱤᱭᱮ ᱜᱮ ᱠᱩᱠᱢᱩ ᱵᱮᱥᱤ ᱛᱟᱦᱮᱸ ᱞᱮᱱ ᱛᱤᱧᱟᱹ᱾ ᱛᱚ ᱚᱱᱟ ᱫᱚ ᱵᱤᱵᱷᱤᱱᱱᱚ ᱠᱟᱨᱚᱱ ᱛᱮ ᱵᱟᱝ ᱯᱩᱨᱚᱱ ᱠᱟᱱᱟ᱾ ᱛᱚ ᱟᱫᱚᱧ ᱞᱟᱹᱭ ᱠᱮᱫᱟ ᱡᱟᱦᱟᱸᱴᱤᱡ ᱠᱷᱮᱛᱨᱚ ᱨᱮ ᱦᱮᱱᱟᱜᱼᱟ ᱚᱱᱟ ᱨᱮᱜᱮ ᱵᱮᱥ ᱨᱮᱱᱟᱜ ᱤᱧ ᱪᱮᱥᱴᱟᱭᱟ᱾ ᱛᱚ ᱱᱚᱣᱟ ᱱᱤᱛᱚᱜ ᱚᱱᱠᱟ ᱜᱮ ᱠᱩᱠᱢᱩ ᱨᱟᱠᱟᱵᱟ᱾ ᱱᱤᱛ ᱡᱟᱦᱟᱸ ᱨᱮ ᱟᱢᱮᱢ ᱥᱮᱪᱮᱫᱚᱜ ᱠᱟᱱᱟ, ᱥᱟᱶ ᱥᱟᱶᱛᱮ ᱱᱚᱜᱼᱚᱭ ᱡᱮ ᱟᱨᱦᱚᱸ ᱞᱟᱦᱟᱱᱛᱤ ᱰᱟᱦᱟᱨ ᱥᱮᱱ ᱞᱟᱦᱟ ᱨᱮᱱᱟᱜ ᱠᱟᱛᱷᱟ ᱦᱚᱸᱢ ᱞᱟᱹᱭ ᱠᱮᱜᱼᱟ, ᱢᱮᱱᱠᱷᱟᱱ ᱡᱟᱦᱟᱸᱭ ᱱᱤᱛ ᱠᱚ ᱦᱟᱨᱟ ᱵᱩᱨᱩᱜ ᱠᱟᱱ ᱱᱩᱠᱩ ᱯᱟᱹᱴᱷᱩᱣᱟᱹ ᱠᱚ, ᱱᱩᱠᱩ ᱢᱩᱪᱟᱹᱫ ᱨᱮ ᱪᱮᱫ ᱞᱮᱠᱟᱱᱟᱜ ᱫᱤᱥ ᱦᱩᱫᱤᱥ ᱟᱢᱮᱢ ᱮᱢᱟ ᱠᱚᱣᱟ? ᱢᱟᱱᱮ ᱩᱱᱠᱩ ᱚᱠᱟ ᱞᱮᱠᱟ ᱯᱨᱤᱯᱟᱨᱮᱥᱚᱱ ᱦᱟᱛᱟᱣ ᱞᱟᱜᱟᱣ ᱠᱚᱣᱟ, ᱛᱚᱵᱮ ᱦᱩᱱᱟᱹᱝ ᱛᱮᱦᱮᱧ ᱟᱢ ᱱᱚᱝᱠᱟ ᱞᱮᱠᱟ ᱢᱤᱫᱴᱟᱝ ᱱᱚᱣᱟ ᱤᱱᱰᱤᱭᱟ ᱨᱮᱱᱟᱜ ᱥᱟᱱᱟᱢ ᱠᱷᱚᱱ ᱢᱚᱡᱽ ᱴᱷᱟᱶ ᱨᱮᱢ ᱥᱚᱦᱚᱨ ᱥᱮᱴᱮᱨ ᱟᱠᱟᱱᱟ ᱟᱨ ᱛᱮᱦᱮᱧ ᱵᱷᱟᱨᱚᱛ ᱫᱤᱥᱚᱢ ᱨᱮᱱ ᱡᱟᱦᱟᱸ ᱛᱤᱱᱟᱹᱜ ᱜᱮ ᱥᱚᱨᱠᱟᱨᱤ ᱚᱫᱷᱤᱠᱟᱨᱤ ᱢᱮᱱᱟᱜ ᱠᱚ, ᱢᱟᱨᱟᱝ ᱢᱚᱱᱛᱨᱤ ᱠᱷᱚᱱ ᱮᱛᱚᱦᱚᱵ ᱠᱟᱛᱮ ᱥᱟᱱᱟᱢ ᱠᱚᱜᱮ ᱥᱟᱨᱦᱟᱣ ᱪᱟᱞ ᱥᱟᱶ ᱥᱟᱶᱛᱮ ᱱᱚᱝᱠᱟ ᱞᱮᱠᱟ ᱮᱣᱟᱨᱰ ᱠᱚ ᱮᱢᱟᱢ ᱠᱟᱱᱟ᱾ ᱛᱟᱦᱞᱮ ᱱᱩᱠᱩ ᱡᱟᱦᱟᱸ ᱯᱟᱹᱴᱷᱩᱣᱟᱹ ᱠᱚ ᱢᱮᱱᱟᱜ ᱠᱚᱣᱟ ᱟᱹᱫᱤᱵᱟᱹᱥᱤ ᱥᱮ ᱟᱵᱚ ᱥᱟᱱᱛᱟᱲ ᱥᱟᱶᱛᱟ ᱨᱮᱱ, ᱱᱩᱠᱩ ᱠᱚ ᱪᱮᱫ ᱞᱮᱠᱟᱱᱟᱜ ᱫᱤᱥ ᱦᱩᱫᱤᱥ ᱮᱢ ᱮᱢᱟ ᱠᱚᱣᱟ ᱟᱨ ᱚᱠᱟ ᱞᱮᱠᱟᱱᱟᱜ ᱯᱨᱤᱯᱟᱨᱮᱥᱚᱱ ᱱᱩᱠᱩᱣᱟᱜ ᱱᱚᱝᱠᱟᱱ ᱵᱮᱲᱟ ᱨᱮ ᱦᱟᱛᱟᱣ ᱨᱮᱱᱟᱜ ᱞᱟᱹᱠᱛᱤ ᱢᱮᱱᱟᱜ ᱛᱟᱠᱚᱣᱟ? ᱟᱨ ᱱᱚᱣᱟ ᱫᱚ ᱞᱟᱹᱭᱟ ᱡᱮ ᱮᱢᱱᱤ ᱦᱩᱭᱩᱜ ᱠᱟᱱᱟ ᱡᱷᱚᱛᱚᱨᱟᱜ ᱤᱭᱟᱹ ᱛᱚ ᱢᱮᱢᱳᱨᱤ ᱛᱚ ᱵᱟᱝ ᱤᱭᱟᱹ ᱜᱮᱭᱟ, ᱛᱚ ᱚᱠᱚᱭᱟᱜ ᱫᱚ 1 ᱜᱷᱚᱱᱴᱟ ᱨᱮ ᱦᱩᱭ ᱜᱚᱫᱚᱜ ᱜᱮᱭᱟ, ᱚᱠᱚᱭᱟᱜ ᱯᱟᱲᱦᱟᱣ ᱫᱚ 2 ᱜᱷᱚᱱᱴᱟ ᱨᱮ, ᱚᱠᱚᱭᱟᱜ 3 ᱜᱷᱚᱱᱴᱟ, ᱚᱠᱚᱭᱟᱜ 4 ᱜᱷᱚᱱᱴᱟ᱾ ᱛᱚ ᱢᱟᱱᱮ ᱡᱚᱛᱚᱠᱷᱚᱱ ᱜᱮ ᱯᱟᱲᱦᱟᱜ, ᱢᱟᱱᱮ ᱯᱨᱚᱛᱮᱠ ᱫᱤᱱ ᱯᱟᱲᱦᱟᱣ ᱪᱟᱞᱟᱜ, ᱢᱟᱱᱮ ᱢᱤᱫᱴᱟᱝ ᱠᱚᱱᱥᱤᱥᱴᱮᱱᱥᱤ ᱛᱟᱦᱮᱸᱭᱮᱱᱟ ᱯᱟᱲᱦᱟᱣ ᱨᱮᱱᱟᱜ, ᱡᱮ ᱯᱨᱚᱛᱮᱠ ᱫᱤᱱ ᱦᱮᱡ ᱠᱟᱛᱮ ᱱᱚᱣᱟ ᱢᱚᱛᱚ ᱱᱚᱣᱟ ᱱᱩᱱᱟᱹᱜ ᱴᱟᱭᱤᱢ ᱤᱧ ᱯᱟᱲᱦᱟᱣ ᱮᱱᱟ, ᱢᱟᱱᱮ ᱩᱱ ᱥᱚᱢᱚᱭ ᱢᱟᱱᱮ ᱰᱤᱥᱴᱨᱟᱠᱥᱚᱱ ᱵᱟᱝ ᱜᱟᱱᱚᱜᱼᱟ, ᱡᱮ ᱚᱱᱱᱚ ᱱᱚᱣᱟ ᱯᱟᱲᱦᱟᱣ ᱯᱟᱲᱦᱟᱣ ᱛᱮ ᱯᱷᱳᱱᱤᱧ ᱧᱮᱞ ᱠᱮᱫᱟ, ᱚᱱᱠᱟ ᱫᱚ ᱵᱟᱝ᱾ ᱯᱷᱳᱱᱮᱢ ᱧᱮᱞᱟ, ᱢᱟᱱᱮ ᱯᱟᱲᱦᱟᱣ ᱠᱚᱢᱯᱞᱤᱴ ᱠᱮᱫᱟᱢ, ᱛᱟᱨᱯᱚᱨᱮᱢ ᱧᱮᱞᱟ, ᱚᱱᱠᱟ ᱟᱨᱠᱤ ᱢᱤᱫᱴᱟᱝ ᱤᱭᱟᱹ ᱫᱚ ᱮᱢ ᱫᱚᱦᱚ ᱠᱟᱜ ᱦᱩᱭᱩᱜᱼᱟ, ᱡᱮ ᱱᱩᱱ ᱜᱷᱚᱱᱴᱟ ᱯᱟᱲᱦᱟᱣ ᱢᱮ, ᱱᱚᱣᱟ ᱱᱩᱱ ᱜᱷᱚᱱᱴᱟ ᱦᱩᱭᱩᱜ ᱠᱟᱱᱟ, ᱱᱚᱣᱟ ᱯᱚᱭᱥᱟ ᱫᱚ ᱨᱚᱲᱤᱧ ᱵᱟᱭ ᱤᱭᱟᱹ, ᱥᱩᱫᱷᱩ ᱯᱟᱲᱦᱟᱜ ᱤᱧ, ᱟᱨ ᱢᱟᱱᱮ ᱯᱟᱲᱦᱟᱣ ᱯᱚᱨ ᱛᱟᱨᱯᱚᱨ ᱚᱱᱟ ᱦᱚᱸ ᱯᱷᱳᱱ ᱧᱮᱞᱚᱜᱼᱟ᱾ ᱱᱩᱱ ᱢᱟᱨᱟᱝ ᱴᱷᱟᱶ ᱨᱮᱢ ᱥᱚᱦᱚᱨ ᱥᱮᱴᱮᱨ ᱮᱱᱟ, ᱱᱚᱝᱠᱟ ᱞᱮᱠᱟ ᱮᱣᱟᱨᱰ ᱠᱚ ᱮᱢᱟᱢ ᱠᱟᱱᱟ, ᱱᱚᱝᱠᱟ ᱞᱮᱠᱟ ᱥᱟᱨᱦᱟᱣᱱᱟ ᱠᱚ ᱪᱟᱞᱟᱢ ᱠᱟᱱᱟ, ᱚᱱᱠᱟ ᱞᱮᱠᱟ ᱱᱚᱝᱠᱟᱱ ᱢᱚᱡᱽ ᱴᱷᱟᱶ ᱨᱮ ᱥᱚᱦᱚᱨ ᱥᱮᱴᱮᱨ ᱞᱟᱹᱜᱤᱫ ᱚᱱᱠᱟ ᱞᱮᱠᱟ ᱢᱟ ᱥᱟᱹᱜᱩᱱ ᱥᱩᱯᱟᱹᱲᱤ ᱢᱟ ᱥᱟᱯᱲᱟᱣ ᱜᱮ ᱢᱮᱱᱟᱜ, ᱚᱱᱟ ᱥᱟᱶ ᱥᱟᱶᱛᱮ ᱟᱢ ᱚᱱᱠᱟ ᱞᱮᱠᱟᱱᱟᱜ ᱵᱟᱹᱲᱤᱡ ᱦᱚᱭ ᱦᱤᱸᱥᱤᱫ ᱥᱮ ᱚᱱᱠᱟ ᱞᱮᱠᱟᱱᱟᱜ ᱡᱟᱸᱜᱮ ᱫᱟᱨᱟᱢ ᱥᱮ ᱚᱥᱟᱹᱜᱩᱱ ᱞᱮᱠᱟᱱᱟᱜ ᱡᱤᱱᱤᱥ ᱟᱢ ᱥᱟᱞᱟᱜ ᱚᱱᱠᱟ ᱜᱷᱚᱴᱟᱣ ᱠᱟᱱᱟ ᱠᱤ? ᱢᱟᱱᱮ ᱢᱤᱫᱴᱟᱝ ᱴᱷᱟᱶ ᱠᱷᱚᱱ ᱟᱨ ᱢᱤᱫᱴᱟᱝ ᱴᱷᱟᱶ ᱨᱮ ᱱᱚᱜᱼᱚᱭ ᱡᱮ ᱤᱱᱰᱤᱭᱟ ᱨᱮᱱᱟᱜ ᱴᱚᱯᱟᱨ, ᱥᱟᱱᱟᱢ ᱠᱷᱚᱱ ᱯᱳᱭᱞᱳ ᱴᱷᱟᱶ ᱨᱮᱱᱟᱜ ᱱᱚᱝᱠᱟ ᱞᱮᱠᱟ ᱫᱚ ᱟᱭᱢᱟ ᱠᱚᱢ ᱯᱟᱹᱴᱷᱩᱣᱟᱹ ᱜᱮᱠᱚ ᱥᱮᱴᱮᱨᱚᱜᱼᱟ, ᱢᱮᱱᱠᱷᱟᱱ ᱟᱢ ᱛᱮᱦᱮᱧ ᱱᱚᱝᱠᱟ ᱞᱮᱠᱟᱱ ᱴᱷᱟᱶ ᱨᱮᱢ ᱥᱮᱴᱮᱨ ᱮᱱᱟ, ᱱᱚᱣᱟ ᱨᱮ ᱚᱱᱠᱟ ᱞᱮᱠᱟᱱᱟᱜ ᱡᱟᱦᱟᱱᱟᱜ ᱟᱢ ᱪᱮᱛᱟᱱ ᱨᱮ ᱵᱟᱹᱲᱤᱡ ᱦᱚᱭ ᱦᱤᱸᱥᱤᱫ ᱵᱟᱡᱟᱣ ᱞᱮᱱᱟ ᱠᱤ? ᱮᱢᱱᱤ ᱵᱟᱹᱲᱤᱡ ᱫᱚ ᱥᱮᱨᱚᱠᱚᱢ ᱵᱟᱝ ᱦᱩᱭ ᱠᱟᱱᱟ᱾ ᱯᱨᱚᱛᱷᱚᱢ ᱯᱨᱚᱛᱷᱚᱢ ᱚᱸᱰᱮ ᱡᱚᱠᱷᱚᱱᱤᱧ ᱪᱟᱞᱟᱜᱼᱟ, ᱛᱚ ᱚᱸᱰᱮ ᱫᱚ ᱯᱨᱚᱛᱷᱚᱢ ᱦᱳᱥᱴᱮᱞ ᱨᱮ ᱛᱟᱦᱮᱱᱟ 15-20 ᱫᱤᱱ ᱞᱮᱠᱟ᱾ ᱛᱚ ᱦᱳᱥᱴᱮᱞ ᱨᱮᱫᱚ ᱯᱨᱚᱛᱷᱚᱢ ᱚᱸᱰᱮ ᱜᱮ ᱯᱨᱚᱛᱷᱚᱢ ᱦᱳᱥᱴᱮᱞ, ᱛᱚ ᱛᱤᱥ ᱦᱚᱸ ᱦᱳᱥᱴᱮᱞ ᱨᱮᱫᱚ ᱵᱟᱹᱧ ᱛᱟᱦᱮᱸ ᱵᱟᱲᱟ ᱟᱠᱟᱱᱟ᱾ ᱛᱚ ᱚᱸᱰᱮ ᱦᱳᱥᱴᱮᱞ ᱟᱲᱟᱜ ᱠᱟᱛᱮ ᱢᱮᱥ ᱵᱷᱟᱲᱟ ᱞᱟᱹᱜᱤᱫ ᱤᱧ ᱪᱟᱞᱟᱣ ᱮᱱᱟ᱾ ᱛᱚ ᱢᱮᱥ ᱢᱟᱹᱞᱤᱠ ᱮ ᱞᱟᱹᱭ ᱞᱮᱫᱟᱭ ᱡᱮ ᱢᱮᱥ ᱫᱚ, ᱢᱟᱱᱮ ᱞᱟᱦᱟᱛᱮ ᱢᱤᱫᱴᱮᱱ ᱡᱟᱦᱟᱸᱭ ᱫᱟᱫᱟᱭ ᱨᱚᱲ ᱞᱮᱫᱟᱭ, ᱛᱚ ᱩᱱᱤ ᱫᱚ ᱢᱮᱛᱟᱭ ᱛᱟᱦᱮᱸᱫ ᱡᱮ ᱠᱟᱱᱟ ᱢᱮᱥ ᱫᱚ ᱦᱮᱱᱟᱜᱼᱟ, ᱛᱳᱭᱨᱤᱜ ᱠᱟᱱᱟ᱾ ᱛᱚ ᱤᱧ ᱫᱚ ᱢᱟᱱᱮ ᱦᱳᱥᱴᱮᱞ ᱠᱷᱚᱱ ᱮᱠᱟᱞᱛᱮ ᱟᱲᱟᱜ ᱠᱟᱛᱮ ᱢᱮᱥ ᱞᱟᱹᱜᱤᱫ ᱦᱮᱡ ᱮᱱᱟ᱾ ᱛᱚ ᱟᱫᱚ ᱚᱸᱰᱮ, ᱛᱟᱨᱯᱚᱨ ᱚᱸᱰᱮ ᱦᱮᱡ ᱠᱟᱛᱮᱧ ᱧᱮᱞ ᱮᱫᱟ ᱡᱮ ᱢᱮᱥ ᱫᱚ ᱟᱨᱠᱤ ᱟᱹᱣᱨᱤ, ᱢᱟᱱᱮ ᱡᱟᱦᱟᱸ ᱨᱩᱢ ᱨᱮ ᱛᱟᱦᱮᱸ ᱠᱟᱛᱷᱟ ᱛᱤᱧ, ᱚᱱᱟ ᱨᱩᱢ ᱫᱚ ᱟᱹᱣᱨᱤ ᱨᱮᱰᱤᱜᱼᱟ, ᱢᱟᱱᱮ ᱥᱚᱵᱮ ᱛᱳᱭᱨᱤᱜ ᱠᱟᱱᱟ᱾ ᱛᱚ ᱩᱱᱤ ᱡᱟᱦᱟᱸᱭ ᱢᱟᱹᱞᱤᱠ ᱮ ᱟᱨ ᱢᱟᱱᱮ ᱡᱳᱜᱟᱡᱳᱜᱽ ᱞᱮᱫ ᱛᱟᱦᱮᱸ, ᱚᱲᱟᱜ ᱨᱮᱱᱟᱜ ᱢᱟᱹᱞᱤᱠ, ᱛᱚ ᱩᱱᱤ ᱫᱚ ᱦᱩᱭᱩᱜ ᱠᱟᱱᱟ, ᱞᱟᱹᱭ ᱠᱮᱫᱟᱭ, "ᱛᱟᱦᱞᱮ ᱱᱚᱰᱮ ᱜᱮ ᱛᱟᱦᱮᱱ ᱢᱮ᱾" ᱛᱚ ᱢᱤᱫᱴᱮᱱ ᱥᱤᱲᱤ ᱨᱮ ᱡᱟᱭᱜᱟ ᱮᱢᱟᱜ ᱞᱤᱧ ᱛᱟᱦᱮᱸ, ᱤᱧ ᱟᱨ ᱢᱤᱫᱴᱟᱝ ᱫᱟᱫᱟ ᱞᱤᱧ ᱛᱟᱦᱮᱱᱟ᱾ ᱛᱚ ᱚᱸᱰᱮ ᱥᱤᱲᱤ ᱨᱮᱜᱮ ᱟᱨᱠᱤ ᱜᱚᱨᱚᱢ ᱯᱨᱚᱪᱩᱨ ᱛᱟᱦᱮᱱᱟ, ᱢᱚᱡᱽ ᱜᱮ᱾ ᱟᱨ ᱢᱤᱫ ᱢᱟᱥ ᱞᱮᱠᱟ ᱚᱸᱰᱮ ᱜᱮ ᱛᱟᱦᱮᱸ ᱦᱩᱭᱱᱟ, ᱛᱟᱨᱯᱚᱨ ᱴᱷᱤᱠ ᱴᱷᱟᱠ ᱛᱟᱦᱮᱱᱟ᱾ ᱦᱮᱸ᱾ ᱱᱤᱛ ᱛᱟᱦᱞᱮ ᱟᱯᱮ ᱯᱷᱮᱢᱮᱞᱤ ᱨᱮ ᱚᱠᱚᱭ ᱠᱚ ᱢᱮᱱᱟᱜ ᱠᱚᱣᱟ? ᱟᱢ ᱵᱮᱜᱚᱨ ᱦᱚᱸ ᱟᱨ ᱚᱠᱚᱭ ᱠᱚ ᱢᱮᱱᱟᱜ ᱠᱚᱣᱟ? ᱡᱟᱹᱥᱛᱤ ᱠᱟᱭᱛᱮ ᱚᱠᱚᱭ ᱠᱚᱣᱟᱜ ᱡᱟᱹᱥᱛᱤ ᱠᱟᱭᱛᱮ ᱱᱚᱣᱟ ᱠᱚ ᱴᱷᱟᱶ ᱨᱮ ᱥᱮᱴᱮᱨ ᱞᱟᱹᱜᱤᱫ ᱟᱢ ᱚᱱᱠᱟ ᱞᱮᱠᱟ ᱩᱱᱠᱩ ᱫᱷᱩᱢ ᱟᱥᱤᱥ ᱠᱚ ᱮᱢᱟᱢ ᱠᱟᱱᱟ ᱥᱮ ᱥᱟᱨᱦᱟᱣᱱᱟ ᱠᱚ ᱮᱢᱟᱢ ᱠᱟᱱᱟ ᱜᱷᱟᱨᱚᱸᱡᱽ ᱨᱮ? ᱵᱟᱹᱧ ᱵᱩᱡᱽ ᱞᱮᱫᱟ, ᱟᱨ ᱢᱤᱫ ᱫᱷᱟᱣ ᱞᱟᱹᱭ ᱢᱮ᱾ ᱱᱤᱛᱤᱧ ᱞᱟᱹᱭ ᱡᱮ ᱟᱯᱮ ᱯᱷᱮᱢᱮᱞᱤ ᱨᱮ ᱚᱠᱚᱭ ᱠᱚ ᱢᱮᱱᱟᱜ ᱠᱚᱣᱟ ᱡᱟᱹᱥᱛᱤ ᱠᱟᱭᱛᱮ ᱱᱚᱣᱟ ᱥᱤᱠᱷᱱᱟᱹᱛ ᱤᱫᱤ ᱠᱟᱛᱮ, ᱱᱚᱣᱟ ᱥᱤᱠᱷᱱᱟᱹᱛ ᱤᱫᱤ ᱠᱟᱛᱮ ᱚᱠᱚᱭ ᱴᱷᱮᱱ ᱠᱷᱚᱱ ᱡᱟᱹᱥᱛᱤ ᱠᱟᱭᱛᱮ ᱚᱱᱠᱟ ᱞᱮᱠᱟ ᱫᱤᱥ ᱦᱩᱫᱤᱥ ᱮᱢ ᱧᱟᱢ ᱮᱫᱟ, ᱟᱨᱦᱚᱸ ᱞᱟᱦᱟᱱᱛᱤ ᱰᱟᱦᱟᱨ ᱥᱮᱱ ᱞᱟᱦᱟᱜ ᱢᱮ, ᱟᱨᱦᱚᱸ ᱞᱟᱦᱟᱜ ᱢᱮ, ᱢᱤᱫᱴᱟᱝ ᱢᱚᱡᱽ ᱴᱷᱟᱶ ᱨᱮ ᱥᱮᱴᱮᱨᱚᱜ ᱢᱮ ᱡᱟᱹᱥᱛᱤ ᱠᱟᱭᱛᱮ? ᱤᱧ ᱠᱟᱠᱩ, ᱤᱧ ᱵᱤᱴᱤ, ᱩᱱᱠᱤᱱ, ᱛᱟᱨᱯᱚᱨ ᱦᱩᱭᱩᱜ ᱠᱟᱱᱟ ᱫᱤᱫᱤ, ᱵᱟᱵᱟ, ᱟᱨ ᱭᱩ, ᱢᱟᱱᱮ ᱯᱨᱚᱪᱩᱨ ᱜᱮ ᱟᱨᱠᱤ ᱥᱟᱯᱳᱨᱴ ᱠᱤᱱ ᱮᱢ ᱮᱫᱟ ᱡᱮ ᱟᱨᱚ ᱯᱟᱲᱦᱟᱣ ᱞᱟᱹᱜᱤᱫ, ᱥᱮ ᱟᱨᱚ ᱢᱟᱱᱮ ᱟᱨᱚ ᱱᱚᱣᱟ ᱤᱭᱟᱹ ᱞᱤᱭᱮ ᱞᱟᱹᱭᱫᱟ, ᱟᱢ ᱥᱩᱫᱷᱩ ᱯᱟᱲᱦᱟᱜ ᱢᱮ, ᱟᱞᱮ ᱯᱨᱚᱛᱤ ᱠᱟᱡᱽ ᱞᱮ ᱧᱮᱞ ᱮᱫᱟ᱾ ᱟᱪᱪᱷᱟ᱾ ᱟᱢᱟᱜ ᱫᱤᱥᱚᱢ ᱫᱚ ᱚᱠᱟᱨᱮ? ᱯᱚᱥᱪᱤᱢ ᱵᱟᱝᱞᱟ ᱨᱮᱱᱟᱜ ᱚᱠᱟᱨᱮ ᱚᱲᱟᱜ ᱛᱟᱢ, ᱚᱠᱟᱨᱮ ᱟᱹᱛᱩ ᱛᱟᱢ, ᱱᱚᱣᱟ ᱤᱫᱤ ᱠᱟᱛᱮ? ᱤᱧ ᱫᱚ ᱯᱚᱥᱪᱤᱢ ᱵᱟᱝᱞᱟ ᱨᱮᱱᱟᱜ ᱤᱭᱟᱹ ᱨᱮ, ᱦᱩᱜᱽᱞᱤ ᱰᱤᱥᱴᱨᱤᱠᱴ ᱨᱮᱱᱟᱜ ᱜᱳᱜᱷᱟᱴ ᱛᱷᱟᱱᱟ ᱟᱱᱰᱟᱨ ᱨᱮ ᱠᱟᱱᱟ, ᱯᱟᱨᱵᱚᱛᱤᱯᱩᱨ ᱜᱨᱟᱢ ᱨᱮ᱾ ᱦᱮᱸ᱾ ᱛᱟᱦᱚᱞᱮ ᱱᱚᱜᱼᱚᱭ ᱡᱮ ᱛᱮᱦᱮᱧ ᱱᱚᱝᱠᱟ ᱞᱮᱠᱟᱢ ᱥᱤᱨᱯᱟᱹᱢ ᱧᱟᱢ ᱠᱮᱫᱟ, ᱛᱟᱭᱚᱢ ᱫᱟᱨᱟᱢ ᱟᱨᱦᱚᱸ ᱢᱚᱡᱽ ᱴᱷᱟᱶ ᱨᱮ ᱥᱮᱴᱮᱨ ᱠᱟᱛᱮ ᱱᱚᱝᱠᱟ ᱞᱮᱠᱟ ᱜᱮ ᱟᱸᱥ ᱢᱟ ᱢᱮᱱᱟᱜ ᱜᱮ, ᱟᱨᱦᱚᱸ ᱢᱚᱡᱽ ᱴᱷᱟᱶ ᱨᱮ ᱥᱮᱴᱮᱨᱚᱜ ᱢᱟ᱾ ᱦᱮᱸ᱾ ᱢᱩᱪᱟᱹᱫ ᱠᱩᱠᱞᱤ, ᱱᱚᱜᱼᱚᱭ ᱡᱮ ᱱᱤᱛᱚᱜ ᱱᱚᱝᱠᱟ ᱞᱮᱠᱟ ᱟᱭᱢᱟ ᱯᱟᱹᱴᱷᱩᱣᱟᱹ ᱜᱮ ᱱᱚᱝᱠᱟ ᱥᱟᱱᱛᱟᱲ ᱥᱟᱶᱛᱟ ᱨᱮ ᱧᱮᱞ ᱧᱟᱢᱚᱜ ᱠᱟᱱᱟ, ᱟᱹᱰᱤ ᱠᱚᱞᱮ ᱵᱟᱞᱮ ᱵᱟᱝᱢᱟ ᱠᱟᱹᱴᱤᱡ ᱩᱢᱮᱨ ᱨᱮᱜᱮ ᱠᱚ ᱵᱟᱯᱞᱟᱜ ᱠᱟᱱᱟ, ᱥᱤᱠᱷᱱᱟᱹᱛ ᱠᱷᱚᱱ ᱠᱚ ᱪᱷᱩᱰᱟᱨᱚᱜ ᱠᱟᱱᱟ᱾ ᱟᱢ ᱦᱚᱸ ᱛᱚ ᱢᱤᱫᱴᱟᱝ ᱚᱱᱠᱟ ᱞᱮᱠᱟᱱ ᱴᱷᱟᱶ ᱨᱮᱢ ᱥᱮᱴᱮᱨ ᱟᱠᱟᱱᱟ, ᱩᱢᱮᱨ ᱦᱩᱭᱩᱜ ᱠᱟᱱ ᱛᱟᱢᱟ ᱱᱤᱛ ᱵᱟᱯᱞᱟ ᱨᱮᱱᱟᱜ, ᱟᱨ ᱵᱟᱝᱢᱟ ᱟᱢ ᱢᱤᱫᱴᱟᱝ ᱢᱚᱡᱽ ᱴᱷᱟᱶ ᱨᱮᱢ ᱥᱮᱴᱮᱨ ᱟᱠᱟᱱᱟ, ᱱᱤᱡᱮᱨᱟᱜ ᱠᱟᱹᱣᱰᱤ ᱟᱹᱨᱤ ᱠᱮᱴᱮᱡ ᱨᱮᱱᱟᱜ ᱟᱢ ᱢᱤᱫᱴᱟᱝ ᱴᱷᱟᱶ ᱨᱮᱢ ᱥᱮᱴᱮᱨ ᱟᱠᱟᱱᱟ᱾ ᱢᱮᱱᱠᱷᱟᱱ ᱱᱚᱜᱼᱚᱭ ᱡᱮ ᱠᱟᱹᱴᱤᱡ ᱩᱢᱮᱨ ᱨᱮᱜᱮ ᱱᱚᱝᱠᱟ ᱠᱚ ᱵᱟᱯᱞᱟᱜ ᱠᱟᱱᱟ, ᱧᱟᱯᱟᱢᱚᱜ ᱠᱟᱱᱟ ᱟᱠᱚᱛᱮ, ᱟᱨ ᱱᱚᱣᱟ ᱵᱮᱲᱟ ᱜᱮ ᱱᱩᱠᱩᱣᱟᱜ ᱥᱤᱠᱷᱱᱟᱹᱛ ᱨᱮᱱᱟᱜ ᱚᱠᱛᱚ ᱠᱟᱱᱟ, ᱩᱱᱠᱩ ᱠᱚ ᱪᱮᱫ ᱮᱢ ᱢᱮᱛᱟ ᱠᱚᱣᱟ? ᱪᱮᱫ ᱞᱮᱠᱟᱱᱟᱜ ᱫᱤᱥ ᱦᱩᱫᱤᱥ ᱟᱢᱮᱢ ᱪᱟᱞ ᱟᱠᱚᱣᱟ? ᱚᱱᱟ ᱫᱚ ᱞᱟᱹᱭᱟ ᱡᱮ ᱦᱩᱭᱩᱜ ᱠᱟᱱᱟ, ᱵᱟᱯᱞᱟ ᱨᱮᱱᱟᱜ ᱴᱟᱭᱤᱢ ᱫᱚ ᱦᱮᱱᱟᱜᱼᱟ, ᱛᱚ ᱢᱟᱱᱮ ᱩᱱᱟᱹᱜ ᱦᱚᱯᱚᱱ ᱦᱚᱯᱚᱱ ᱨᱮᱫᱚ ᱵᱟᱯᱞᱟ ᱫᱚ ᱴᱷᱤᱠ ᱫᱚ ᱵᱟᱝ᱾ ᱠᱟᱨᱚᱱ ᱱᱮᱛᱟᱨ ᱫᱚ ᱢᱟᱱᱮ ᱚᱛᱤᱨᱤᱠᱛᱚ ᱢᱟᱱᱮ ᱵᱟᱪᱪᱟ ᱨᱮᱭᱟᱜ 7, 8 ᱨᱮᱱ ᱦᱚᱸᱠᱚ ᱵᱟᱯᱞᱟ ᱜᱚᱫᱚᱜ ᱠᱟᱱᱟ᱾ ᱛᱚ ᱚᱵᱚᱥᱥᱳᱭ ᱵᱟᱯᱞᱟ ᱫᱚ ᱦᱩᱭᱩᱜ ᱜᱮᱭᱟ ᱢᱤᱫᱴᱟᱝ ᱥᱚᱢᱚᱭ ᱫᱚ, ᱛᱚᱵᱮ ᱦᱩᱭᱩᱜ ᱠᱟᱱᱟ ᱚᱱᱟ ᱨᱮᱱᱟᱜ ᱢᱤᱫᱴᱟᱝ ᱴᱟᱭᱤᱢ ᱫᱚ ᱦᱮᱱᱟᱜᱼᱟ᱾ ᱮᱱᱛᱮ ᱨᱮᱦᱚᱸ ᱧᱮᱞ ᱧᱟᱢᱚᱜ ᱠᱟᱱᱟ ᱱᱚᱣᱟ ᱥᱟᱱᱛᱟᱲ ᱥᱟᱶᱛᱟ ᱨᱮ ᱟᱨ ᱵᱟᱝᱢᱟ ᱟᱹᱫᱤᱵᱟᱹᱥᱤ ᱛᱷᱚᱠ ᱨᱮᱜᱮ ᱡᱟᱹᱥᱛᱤ ᱠᱟᱭᱛᱮ ᱱᱩᱠᱩ ᱠᱚᱢ ᱩᱢᱮᱨ ᱨᱮᱜᱮ ᱠᱚ ᱵᱟᱯᱞᱟᱜ ᱠᱟᱱᱟ᱾ ᱱᱚᱣᱟ ᱤᱫᱤ ᱠᱟᱛᱮ ᱛᱟᱦᱚᱞᱮ ᱟᱢ ᱪᱮᱫ ᱮᱢ ᱢᱚᱱᱮᱭᱟ? ᱱᱚᱣᱟ ᱠᱚ ᱥᱤᱠᱷᱱᱟᱹᱛ ᱠᱚ ᱦᱟᱢᱮᱴ ᱞᱮᱠᱷᱟᱱ ᱜᱮ ᱥᱮ ᱥᱤᱠᱷᱱᱟᱹᱛ ᱞᱮᱱᱠᱷᱟᱱ ᱜᱮ ᱱᱚᱣᱟ ᱠᱚ ᱠᱚᱢᱚᱜᱼᱟ? ᱚᱱᱟ ᱤᱫᱤ ᱠᱟᱛᱮ ᱟᱢ ᱩᱱᱠᱩ ᱞᱮᱠᱟᱱᱟᱜ ᱪᱮᱫ ᱞᱮᱠᱟᱱᱟᱜ ᱫᱤᱥ ᱦᱩᱫᱤᱥ ᱮᱢ ᱮᱢᱟ ᱠᱚᱣᱟ ᱢᱩᱪᱟᱹᱫ? ᱛᱚ ᱵᱮᱥᱤᱨ ᱵᱷᱟᱜᱽ ᱫᱚ ᱡᱟᱦᱟᱸᱭ ᱠᱚᱠᱚ ᱵᱟᱯᱞᱟᱜ ᱠᱟᱱᱟ, ᱩᱱᱠᱩ ᱫᱚ ᱵᱮᱥᱤ ᱚᱱᱮ ᱵᱮᱥᱤᱨ ᱵᱷᱟᱜᱽ ᱯᱷᱟᱱᱥᱟᱱ ᱫᱟᱬᱟᱱ ᱠᱚ, ᱢᱟᱱᱮ ᱴᱷᱤᱠ ᱜᱮᱭᱟ, ᱢᱤᱫ ᱵᱟᱨ ᱡᱟᱭᱜᱟ ᱫᱚ ᱴᱷᱤᱠ ᱜᱮᱭᱟ, ᱡᱟᱦᱟᱸᱭ ᱢᱟᱱᱮ ᱚᱛᱤᱨᱤᱠᱛᱚ ᱠᱚ ᱫᱟᱬᱟᱱ ᱜᱮᱭᱟ ᱯᱷᱟᱱᱥᱟᱱ, ᱛᱚ ᱚᱱᱟ ᱫᱟᱬᱟᱱ ᱫᱚ ᱴᱷᱤᱠ ᱫᱚ ᱵᱟᱝ᱾ ᱚᱲᱟᱜ ᱨᱮᱱ ᱦᱚᱲ ᱠᱚ ᱟᱲᱟᱜᱮᱫ ᱠᱚᱣᱟ ᱯᱷᱟᱱᱥᱟᱱ ᱫᱟᱬᱟᱱ, ᱢᱟᱱᱮ ᱚᱛᱤᱨᱤᱠᱛᱚ ᱡᱟᱭᱜᱟ, ᱢᱟᱱᱮ ᱡᱟᱦᱟᱸ ᱨᱮᱜᱮ ᱯᱷᱟᱱᱥᱟᱱ ᱚᱸᱰᱮ ᱜᱮᱠᱚ ᱪᱟᱜ ᱠᱟᱱᱟ᱾ ᱛᱚ ᱵᱮᱥᱤᱨ ᱵᱷᱟᱜᱽ ᱩᱱᱠᱩ ᱜᱮᱠᱚ ᱢᱟᱱᱮ ᱠᱚᱢ ᱵᱚᱭᱮᱥ ᱨᱮᱠᱚ ᱵᱟᱯᱞᱟ ᱜᱚᱫᱚᱜ ᱠᱟᱱᱟ᱾ ᱛᱚ ᱞᱟᱹᱭ ᱡᱮ ᱦᱩᱭᱩᱜ ᱠᱟᱱᱟ, ᱚᱲᱟᱜ ᱨᱮᱱ ᱦᱚᱲ ᱡᱩᱫᱤ ᱢᱟᱱᱮ ᱟᱠᱚᱨᱮᱱ ᱜᱤᱫᱽᱨᱟᱹ ᱠᱚ ᱠᱟᱹᱴᱤᱡ ᱢᱟᱱᱮ ᱠᱟᱹᱴᱤᱡ ᱵᱟᱫᱷᱟ ᱠᱚ ᱡᱩᱫᱤ ᱠᱚ ᱮᱢᱟ ᱠᱚᱢᱟ, ᱛᱚ ᱵᱷᱟᱜᱮ ᱦᱩᱭᱩᱜᱼᱟ᱾ ᱟᱨ ᱠᱟᱨᱚᱱ ᱥᱚᱵ ᱡᱟᱭᱜᱟ ᱡᱮ ᱪᱟᱞᱟᱣ ᱦᱩᱭᱩᱜᱼᱟ ᱮᱢᱚᱱ ᱠᱳᱱᱳ ᱢᱟᱱᱮ ᱵᱟᱹᱱᱩᱜᱼᱟ᱾ ᱴᱷᱤᱠ ᱜᱮᱭᱟ, ᱢᱤᱫᱴᱟᱝ ᱵᱟᱨᱭᱟ ᱡᱟᱭᱜᱟ ᱪᱟᱞᱟᱣ ᱮᱱᱟ, ᱠᱤᱱᱛᱩ ᱚᱛᱤᱨᱤᱠᱛᱚ ᱫᱚ ᱵᱟᱝ ᱴᱷᱤᱠ ᱜᱮᱭᱟ ᱠᱳᱱᱳ ᱡᱟᱭᱜᱟ᱾ ᱟᱭᱢᱟ ᱥᱟᱨᱦᱟᱣ ᱵᱚᱭᱦᱟ ᱱᱚᱣᱟ ᱪᱤᱨᱜᱟᱹᱞ ᱴᱤᱵᱷᱤ ᱟᱠᱷᱲᱟ ᱨᱮ ᱚᱠᱛᱚ ᱮᱢ ᱞᱟᱹᱜᱤᱫ᱾ ᱧᱮᱞ ᱠᱮᱫᱟ ᱵᱚᱱ ᱥᱩᱢᱚᱱ ᱠᱤᱥᱠᱩᱣᱟᱜ ᱱᱟᱜᱟᱢ ᱨᱮᱱᱟᱜ ᱠᱟᱛᱷᱟ ᱟᱨ ᱵᱟᱝᱢᱟ ᱩᱱᱤᱭᱟᱜ ᱡᱤᱭᱚᱱ ᱨᱮᱱᱟᱜ ᱟᱱᱟᱴ ᱮᱴᱠᱮᱴᱚᱬᱮ ᱨᱮᱱᱟᱜ ᱠᱟᱛᱷᱟ, ᱚᱠᱟ ᱞᱮᱠᱟᱱ ᱟᱱᱟᱴ ᱮᱴᱠᱮᱴᱚᱬᱮ ᱥᱟᱦᱟᱣ ᱞᱟᱦᱟ ᱠᱟᱛᱮ ᱛᱮᱦᱮᱧ ᱱᱚᱝᱠᱟ ᱞᱮᱠᱟ ᱢᱟᱨᱟᱝ ᱢᱚᱱᱛᱨᱤ ᱱᱚᱨᱮᱱᱫᱨᱚ ᱢᱳᱫᱤ ᱴᱷᱮᱱ ᱠᱷᱚᱱ ᱦᱚᱸ ᱱᱚᱝᱠᱟ ᱞᱮᱠᱟ ᱥᱤᱨᱯᱟᱹᱭ ᱧᱟᱢ ᱠᱮᱜᱼᱟ᱾ ᱟᱨ ᱱᱚᱣᱟ ᱜᱮ ᱩᱱᱤ ᱞᱟᱹᱭ ᱠᱮᱜᱼᱟ ᱵᱟᱝᱢᱟ ᱱᱟᱦᱟᱜ ᱚᱠᱛᱚ ᱨᱮ ᱡᱟᱦᱟᱸᱭ ᱡᱩᱣᱟᱹᱱ ᱯᱟᱹᱴᱷᱩᱣᱟᱹ ᱠᱩᱲᱤ ᱠᱚᱲᱟ ᱠᱚ ᱢᱮᱱᱟᱜ ᱠᱚᱣᱟ, ᱱᱩᱠᱩ ᱠᱚᱦᱚᱸ ᱱᱚᱝᱠᱟ ᱞᱮᱠᱟ ᱠᱟᱹᱴᱤᱡ ᱩᱢᱮᱨ ᱨᱮ ᱵᱟᱝ ᱵᱟᱯᱞᱟ ᱠᱟᱛᱮ ᱱᱚᱝᱠᱟ ᱞᱮᱠᱟ ᱥᱤᱠᱷᱱᱟᱹᱛ ᱪᱮᱛᱟᱱ ᱨᱮ ᱡᱟᱹᱥᱛᱤ ᱠᱟᱭᱛᱮ ᱢᱮᱫ ᱞᱩᱛᱩᱨᱟᱜ ᱨᱮᱱᱟᱜ ᱞᱟᱹᱠᱛᱤ ᱢᱮᱱᱟᱜᱼᱟ᱾ ᱛᱚᱵᱮ ᱦᱩᱱᱟᱹᱝ ᱱᱚᱣᱟ ᱥᱟᱱᱛᱟᱲ ᱥᱟᱶᱛᱟ ᱩᱛᱱᱟᱹᱣ ᱥᱟᱶ ᱥᱟᱶᱛᱮ ᱱᱚᱣᱟ ᱦᱚᱸ ᱮᱴᱟᱜ ᱪᱷᱟᱹᱛᱤᱠ ᱜᱟᱛᱟᱠ ᱠᱚᱣᱟᱜ ᱡᱟᱦᱟᱸ ᱢᱮᱱᱟᱜᱼᱟ, ᱪᱷᱟᱹᱛᱤᱠ ᱜᱟᱛᱟᱠ ᱨᱮᱱ ᱥᱟᱶᱛᱟ ᱞᱮᱠᱟᱜᱮ ᱱᱚᱣᱟ ᱦᱚᱸ ᱩᱛᱱᱟᱹᱣ ᱰᱟᱦᱟᱨ ᱥᱮᱱ ᱩᱛᱱᱟᱹᱜᱼᱟ, ᱱᱚᱝᱠᱟ ᱞᱮᱠᱟᱜᱮ ᱞᱟᱹᱭ ᱠᱮᱜᱼᱟ᱾ ᱟᱨ ᱱᱚᱝᱠᱟ ᱞᱮᱠᱟᱜᱮ ᱵᱟᱹᱠᱤ ᱰᱚᱜᱚᱨ ᱟᱸᱡᱚᱢ ᱞᱟᱹᱜᱤᱫ ᱟᱨ ᱵᱟᱝᱢᱟ ᱠᱷᱚᱵᱚᱨ ᱧᱮᱞ ᱞᱟᱹᱜᱤᱫ ᱱᱚᱣᱟ ᱟᱠᱷᱲᱟ ᱨᱮ ᱡᱚᱯᱲᱟᱣ ᱛᱟᱦᱮᱱ ᱯᱮ᱾ ᱢᱟ ᱮᱱᱠᱷᱟᱱ ᱥᱟᱱᱟᱢ ᱧᱮᱧᱮᱞᱤᱭᱟᱹ ᱠᱚᱜᱮ ᱢᱩᱪᱟᱹᱫ ᱡᱚᱦᱟᱨ᱾